ᱚᱱᱟ ᱮᱢᱮᱞᱮ ᱴᱤᱠᱤᱴ ᱞᱟᱹᱜᱤᱫ ᱚᱱᱟ 2024 ᱨᱮ ᱵᱷᱳᱴ ᱦᱤᱡᱩᱜ ᱠᱟᱱᱟ, ᱚᱱᱟ ᱮᱢᱮᱞᱮ ᱴᱤᱠᱤᱴ ᱞᱟᱹᱜᱤᱫ ᱠᱚ ᱜᱟᱞᱢᱟᱨᱟᱜᱼᱟ᱾ ᱥᱮᱸᱜᱮᱞ ᱚᱵᱷᱤᱡᱟᱱᱟᱜ ᱫᱚ ᱢᱮᱱᱟᱜᱼᱟ, ᱵᱟᱲ ᱫᱚ ᱵᱟᱝ ᱜᱟᱱᱚᱜᱼᱟ᱾ ᱦᱮᱸ᱾ ᱦᱮᱸ ᱥᱮ? ᱦᱮᱸ᱾ ᱟᱨ ᱛᱟᱦᱞᱮ ᱚᱠᱟ ᱨᱮᱭᱟᱜ ᱟᱹᱭᱤᱱ ᱛᱮ, ᱥᱚᱝᱵᱤᱫᱷᱟᱱ ᱨᱮ ᱟᱹᱭᱤᱱ ᱛᱮ ᱩᱱᱠᱩ ᱯᱮ ᱦᱚᱲ ᱫᱚᱭ ᱵᱟᱲ ᱠᱮᱫ ᱠᱚᱣᱟ? ᱱᱩᱠᱩ ᱫᱚ ᱵᱟᱭ ᱵᱟᱲ ᱟᱠᱟᱫ ᱠᱚᱣᱟ᱾ ᱪᱮᱠᱟᱣ ᱟᱠᱟᱫ ᱠᱚᱣᱟ? ᱱᱩᱠᱩ ᱫᱚ ᱟᱭᱟᱜ ᱯᱟᱨᱴᱤ ᱠᱷᱚᱱ ᱨᱤᱡᱟᱭᱤᱱ ᱮ ᱮᱢ ᱟᱠᱟᱫ ᱠᱚᱣᱟ᱾ ᱨᱤᱡᱟᱭᱤᱱ ᱟᱨ ᱵᱟᱲ ᱫᱚ ᱪᱮᱫ ᱠᱚ ᱢᱮᱛᱟᱜ ᱠᱟᱱᱟ? ᱨᱤᱡᱟᱭᱤᱱ ᱢᱟᱱᱮ ᱚᱱᱟ ᱯᱟᱨᱴᱤ ᱨᱮ ᱡᱟᱦᱟᱸᱭ 2 ᱱᱟᱢᱵᱟᱨ, ᱩᱱᱤ ᱫᱚ ᱚᱱᱟ ᱠᱷᱚᱱ ᱫᱚ ᱩᱰᱩᱠ ᱫᱚᱨᱠᱟᱨ ᱠᱟᱱᱟ ᱥᱮ? ᱩᱰᱩᱠ ᱫᱚᱨᱠᱟᱨ ᱢᱟᱱᱮ ᱩᱱᱤ ᱫᱚ ᱪᱮᱫ ᱠᱚ ᱢᱮᱛᱟᱭ ᱠᱟᱱᱟ? ᱩᱱᱤ ᱫᱚ ᱵᱟᱲ ᱫᱚ ᱵᱟᱠᱚ ᱢᱮᱛᱟᱭ ᱠᱟᱱᱟ᱾ ᱚᱱᱟ ᱫᱚ ᱢᱤᱫ ᱵᱟᱨᱭᱟ ᱯᱟᱨᱴᱤ ᱨᱮ ᱛᱚ ᱡᱚᱛᱚ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱛᱟᱦᱚᱞᱮ ᱟᱯᱮ ᱨᱚᱵᱤᱱ ᱴᱩᱰᱩ ᱪᱮᱫᱟᱜ ᱯᱮ ᱵᱟᱲ ᱠᱮᱫᱮᱭᱟ? ᱮᱠᱟᱭ ᱠᱮᱫᱮᱭᱟ? ᱟᱞᱮ ᱢᱟ ᱵᱟᱲ ᱢᱟ ᱢᱮᱱᱟᱜ ᱜᱮ, ᱟᱞᱮᱭᱟᱜ ᱢᱟ ᱵᱟᱲ ᱢᱟ ᱢᱮᱱᱟᱜ ᱜᱮ᱾ ᱟᱯᱮ ᱪᱮᱫᱟᱜ ᱨᱚᱵᱤᱱ ᱴᱩᱰᱩ ᱪᱮᱫᱟᱜ ᱯᱮ ᱮᱠᱟᱭ ᱠᱮᱫᱮᱭᱟ ᱛᱟᱦᱚᱞᱮ ᱟᱯᱮ? ᱟᱞᱮ ᱫᱚᱞᱮ ᱵᱟᱲ ᱠᱚᱜᱮᱭᱟ᱾ ᱱᱤᱛᱭᱟᱱᱚᱱᱫᱚ ᱪᱮᱫᱟᱜ ᱵᱟᱲ ᱠᱮᱫᱮᱭᱟ ᱟᱯᱮ? ᱟᱞᱮ ᱫᱚᱞᱮ ᱵᱟᱲ ᱠᱚᱜᱮᱭᱟ᱾ ᱟᱞᱮ ᱫᱚᱞᱮ ᱵᱟᱲ ᱠᱚᱜᱮᱭᱟ᱾ ᱟᱫᱚ ᱟᱯᱮ ᱥᱮᱸᱜᱮᱞ ᱚᱵᱷᱤᱡᱟᱱᱟᱜ ᱫᱚ ᱵᱟᱲ ᱵᱟᱹᱱᱩᱜᱼᱟ, ᱪᱤᱠᱟᱹᱛᱮ ᱟᱞᱮ ᱫᱚ ᱵᱟᱞᱮ ᱵᱟᱲ ᱠᱟᱫᱮᱭᱟ᱾ ᱡᱟᱦᱟᱸᱭ, ᱟᱞᱮ ᱫᱚ ᱫᱤᱥᱚᱢ ᱦᱚᱲ ᱠᱷᱚᱱ ᱫᱚ ᱵᱟᱞᱮ ᱵᱟᱲ ᱠᱟᱫᱮᱭᱟ᱾ ᱡᱟᱦᱟᱸᱭ ᱯᱟᱨᱴᱤ ᱨᱮ ᱜᱳᱞᱢᱟᱞᱟ, ᱩᱱᱤ ᱫᱚᱞᱮ, ᱚᱱᱟ ᱯᱟᱨᱴᱤ ᱨᱮᱫᱚ ᱵᱟᱭ ᱛᱟᱦᱮᱱᱟ᱾ ᱩᱱᱤ ᱫᱚ ᱮᱴᱟᱜ ᱯᱟᱨᱴᱤ ᱟᱨᱮ ᱵᱟᱵᱟ, ᱵᱟᱭ ᱛᱟᱦᱮᱱᱟ ᱢᱟᱱᱮ ᱩᱱᱤ ᱫᱚ ᱚᱱᱟ ᱯᱟᱨᱴᱤ ᱠᱷᱚᱡ ᱯᱮ ᱵᱟᱲ ᱠᱮᱫᱮᱭᱟ᱾ ᱚᱱᱟ ᱟᱯᱮᱭᱟᱜ ᱥᱮᱸᱜᱮᱞ ᱥᱚᱢᱟᱡᱽ ᱠᱷᱚᱡ ᱯᱮ ᱵᱟᱲ ᱠᱮᱫᱮᱭᱟ ᱛᱚ᱾ ᱥᱚᱢᱟᱡᱽ ᱫᱚ ᱵᱟᱝ ᱠᱟᱱᱟ, ᱟᱢᱟᱜ ᱫᱩᱸᱫᱷᱤ ᱜᱮᱭᱟᱢ ᱰᱷᱮᱨ ᱜᱮ, ᱠᱟᱛᱷᱟ ᱜᱮ ᱵᱟᱢ ᱵᱩᱡᱟ᱾ ᱟᱨᱮ ᱵᱟᱵᱟ, ᱟᱢ ᱡᱩᱛ ᱚᱠᱚᱭᱛᱮ ᱨᱚᱲ ᱞᱮᱢ, ᱡᱩᱛ ᱚᱠᱚᱭᱛᱮ, ᱚᱠᱟ ᱥᱚᱢᱟᱡᱽ ᱯᱮ ᱢᱮᱱ ᱠᱟᱫᱟ? ᱚᱠᱟᱴᱟᱜ ᱥᱚᱢᱟᱡᱽ ᱮᱢ ᱢᱮᱛᱟᱜ ᱠᱟᱱᱟ ᱟᱢ? ᱚᱠᱟᱴᱟᱜ ᱥᱚᱢᱟᱡᱽ ᱮᱢ ᱢᱮᱛᱟᱜ ᱠᱟᱱᱟ? ᱟᱹᱫᱤᱵᱟᱹᱥᱤ ᱥᱮᱸᱜᱮᱞ ᱚᱵᱷᱤᱡᱟᱱ ᱥᱚᱢᱟᱡᱽ ᱮᱢ ᱢᱮᱛᱟᱜ ᱠᱟᱱᱟ? ᱟᱥᱚᱞᱮ ᱚᱱᱟ ᱫᱚ ᱥᱮᱸᱜᱮᱞ ᱥᱚᱢᱟᱡᱽ᱾ ᱴᱟᱠᱟ ᱠᱚ ᱡᱚᱢ ᱥᱚᱢᱟᱡᱽ ᱚᱠᱟ ᱢᱮᱛᱟᱜᱼᱟ? ᱟᱞᱮ ᱛᱚᱵᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱢᱟᱡᱽ ᱠᱟᱱᱟ᱾ ᱠᱟᱱ ᱛᱟᱠᱚᱣᱟ ᱛᱚ, ᱚᱱᱟ ᱦᱚᱛᱮᱡ ᱛᱮᱜᱮ ᱟᱫᱚ ᱜᱟᱛᱨᱟ ᱡᱟᱞᱟ ᱵᱮᱥᱤ ᱦᱩᱭᱩᱜ ᱠᱟᱱ ᱛᱟᱠᱚᱣᱟ, ᱥᱟᱠ ᱫᱤᱭᱮ ᱢᱟᱡ ᱫᱟᱠᱟ ᱠᱚ ᱪᱮᱥᱴᱟᱭᱮᱫᱟ᱾ ᱟᱨ ᱱᱩᱠᱤᱱ ᱵᱷᱤᱲᱤ ᱫᱚ ᱱᱚᱰᱮ ᱫᱚ ᱪᱮᱫ ᱞᱟᱹᱜᱤᱫ ᱮᱢ ᱠᱷᱳᱲ ᱠᱮᱫ ᱠᱤᱱᱟ ᱱᱩᱠᱤᱱ? ᱮᱭ, ᱟᱫᱚ ᱟᱸᱡᱚᱢ ᱢᱮ, ᱟᱢᱟᱜ ᱡᱟᱦᱟᱸ ᱱᱩᱠᱤᱱ ᱫᱚ ᱪᱮᱫ ᱞᱟᱹᱜᱤᱫ ᱮᱢ ᱠᱷᱳᱲ ᱠᱮᱫ ᱠᱤᱱᱟ? ᱩᱱᱟᱹᱜ ᱫᱚ ᱵᱟᱝ ᱦᱩᱭᱩᱜ ᱨᱮ᱾ ᱟᱫᱚ ᱟᱢ ᱟᱹᱜᱩ ᱠᱚᱢ ᱛᱚ, ᱢᱮᱛᱟᱢ ᱠᱟᱱᱟ ᱛᱚ, ᱟᱢ 10-12 ᱴᱤ ᱟᱹᱜᱩ ᱠᱚᱢ ᱥᱮ᱾ ᱦᱮᱸ ᱛᱚ, ᱟᱢᱟᱜ ᱵᱮᱯᱟᱨ ᱛᱚ ᱧᱮᱞ ᱠᱮᱫ ᱛᱟᱢᱟ ᱱᱚᱰᱮ ᱢᱤᱫ ᱤᱭᱟᱹ ᱜᱤᱧ ᱵᱩᱡᱽ ᱠᱮᱫ ᱛᱟᱢᱟ᱾ ᱟᱫᱚ ᱟᱢ ᱫᱚ ᱟᱵᱮᱱᱟᱜ ᱫᱚᱢ ᱵᱟᱹᱱᱩᱜ ᱛᱟᱵᱮᱱᱟ, ᱤᱧ ᱛᱚᱧ ᱞᱟᱹᱭ ᱠᱟᱫᱟ ᱛᱚ, ᱱᱤᱥᱟ ᱠᱚ ᱛᱤᱧᱟᱹ ᱱᱟᱢᱵᱟᱨ ᱨᱮᱱᱟᱜ ᱠᱚᱞ ᱵᱮᱱ ᱤᱧ ᱴᱷᱮᱱ᱾ ᱫᱚᱢ ᱵᱟᱹᱱᱩᱜᱼᱟ, ᱟᱢ ᱯᱷᱤᱞᱰ ᱨᱮ ᱦᱤᱡᱩᱜ ᱢᱮ, ᱟᱢ ᱩᱫᱩᱜ ᱟᱢᱟ᱾ ᱦᱮᱸ? ᱟᱵᱮᱱᱟᱜ ᱫᱚᱢ ᱵᱟᱹᱱᱩᱜᱼᱟ, ᱟᱵᱮᱱ ᱠᱚᱞ ᱤᱧ ᱵᱮᱱ, ᱟᱞᱮ ᱫᱚ ᱦᱤᱡᱩᱜ ᱵᱮᱱ ᱤᱧ ᱴᱷᱮᱱ᱾ ᱵᱟᱝ ᱠᱟᱱᱟᱞᱮ, ᱵᱩᱡᱽ ᱠᱮᱫᱟᱢ? ᱟᱢ ᱚᱸᱰᱮ ᱟᱢ ᱞᱮ ᱢᱮᱛᱟᱢ ᱠᱟᱱᱟ᱾ ᱟᱢ ᱡᱩᱫᱤ ᱫᱳᱥ ᱠᱟᱛᱮ ᱱᱩᱱᱟᱹᱜ ᱮᱢ ᱢᱮᱱ ᱫᱟᱲᱮᱭᱟᱜᱼᱟ, ᱟᱢ ᱢᱤᱫᱴᱟᱝ ᱦᱚᱲ ᱜᱚᱡ ᱠᱟᱛᱮ ᱦᱚᱸᱢ ᱢᱮᱱᱟ ᱵᱟᱹᱧ ᱜᱚᱡ ᱠᱟᱫᱮᱭᱟ᱾ ᱯᱨᱚᱢᱟᱱ ᱪᱷᱟᱲᱟ ᱫᱚ ᱪᱤᱠᱟᱹᱛᱮ ᱟᱢᱮᱢ ᱥᱟᱥᱛᱤᱢ ᱮᱢᱟᱭᱟ? ᱟᱢ ᱛᱤᱨᱮ ᱚᱱᱟ ᱨᱮᱱᱟᱜ ᱯᱨᱚᱢᱟᱱ ᱢᱮᱱᱟᱜᱼᱟ ᱠᱤ? ᱪᱷᱚᱵᱤ ᱠᱟᱛᱮ ᱫᱚᱦᱚ ᱠᱟᱜ ᱢᱮ᱾ ᱟᱢ ᱢᱤᱫᱴᱮᱡ ᱵᱤᱱᱟᱹ ᱦᱚᱲ ᱡᱩᱫᱤ ᱦᱚᱲᱮ ᱜᱚᱡ ᱟᱠᱟᱫᱮ ᱜᱮᱭᱟ, ᱵᱤᱱᱟᱹ ᱯᱨᱚᱢᱟᱱ ᱛᱮ ᱟᱢ ᱦᱚᱲ ᱯᱷᱟᱸᱥᱤ ᱵᱟᱢ ᱮᱢ ᱫᱟᱲᱮᱭᱟᱜᱼᱟ, ᱥᱟᱥᱛᱤ ᱵᱟᱢ ᱮᱢ ᱫᱟᱲᱮᱣᱟᱭᱟ᱾ ᱮᱱᱴᱤ ᱥᱳᱥᱟᱞ ᱠᱟᱹᱢᱤ ᱫᱚ ᱢᱤᱰᱤᱭᱟ ᱨᱮᱫᱚ ᱵᱟᱝ ᱦᱤᱡᱩᱜᱼᱟ ᱩᱱᱟᱹᱜ ᱪᱟᱲ ᱫᱚ᱾ ᱦᱮᱸ, ᱛᱚ ᱯᱩᱞᱤᱥ ᱠᱮᱥ ᱪᱤᱠᱟᱹᱛᱮ ᱵᱟᱝ ᱦᱤᱡᱩᱜᱼᱟ? ᱪᱤᱠᱟᱹ ᱛᱮᱦᱚᱸ ᱵᱟᱝ ᱦᱤᱡᱩᱜᱼᱟ᱾ ᱯᱩᱞᱤᱥᱟᱜ ᱡᱩᱫᱤ ᱢᱚᱫᱚᱛ ᱛᱟᱦᱮᱱᱟ ᱚᱸᱰᱮ᱾ ᱛᱟᱦᱞᱮ ᱟᱢ ᱫᱚ ᱪᱤᱠᱟᱹᱛᱮᱢ ᱠᱚᱨᱟᱣ ᱫᱟᱲᱮᱭᱟᱜᱼᱟ? ᱚᱱᱟ ᱯᱟᱨᱜᱟᱱᱟᱢ ᱚᱞᱟ, ᱡᱩᱫᱤ ᱢᱚᱫᱚᱛ ᱛᱟᱦᱮᱱ ᱠᱷᱟᱡ ᱦᱩᱭᱩᱜ ᱜᱮᱭᱟ᱾ ᱴᱤᱮᱢᱥᱤ ᱟᱜ ᱡᱟᱸᱜᱟᱢ ᱪᱟᱴᱚᱵᱟ, ᱟᱢ ᱫᱚ ᱯᱩᱞᱤᱥ ᱪᱟᱜ ᱚᱸᱰᱮ ᱜᱚᱲᱚ ᱟᱢᱟᱭ? ᱦᱮᱸ ᱛᱚ, ᱟᱫᱚ ᱯᱟᱨᱜᱟᱱᱟ ᱠᱚᱯᱮ ᱪᱟᱴᱚᱜ ᱮᱫᱟ ᱛᱚ, ᱴᱤᱮᱢᱥᱤ ᱟᱜ ᱡᱟᱸᱜᱟ ᱯᱮ ᱪᱟᱴᱚᱜ ᱮᱫᱟ ᱛᱚ, ᱠᱟᱨᱚᱱ ᱫᱚ ᱴᱤᱮᱢᱥᱤ ᱨᱮᱱ ᱮᱢᱮᱞᱮ ᱢᱮᱱᱟᱭᱟ, ᱴᱤᱮᱢᱥᱤ ᱨᱮᱱ ᱦᱚᱲ ᱢᱮᱱᱟᱜ ᱠᱚᱣᱟ᱾ ᱟᱯᱮ ᱯᱮ ᱪᱟᱴᱚᱵ ᱮᱫᱟ᱾ ᱦᱮᱸ, ᱠᱟᱨᱚᱱ ᱫᱚ ᱦᱩᱭᱩᱜ ᱠᱟᱱᱟ, ᱴᱤᱮᱢᱥᱤ ᱥᱮᱫ ᱡᱩᱫᱤ ᱠᱟᱹᱴᱩᱵ ᱠᱚ ᱩᱫᱩᱜᱟ, ᱴᱤᱮᱢᱥᱤ ᱥᱚᱨᱠᱟᱨ ᱵᱚᱫᱱᱟᱢᱚᱜᱼᱟ, ᱟᱨ ᱩᱱᱤᱭᱟᱜ ᱵᱚᱱ ᱪᱟᱴᱚᱜ ᱵᱟᱲᱟᱭᱮᱫᱟ ᱜᱚᱴᱟ ᱡᱷᱟᱲᱜᱨᱟᱢ ᱠᱚᱨᱮ, ᱯᱩᱨᱩᱞᱤᱭᱟᱹ ᱠᱚᱨᱮ ᱵᱚᱱ ᱪᱟᱴᱚᱜ ᱵᱟᱲᱟᱭᱮᱫᱟ, ᱛᱚᱠᱷᱚᱱ ᱫᱚ ᱦᱟᱸᱜ ᱴᱷᱤᱠ ᱜᱮ ᱦᱟᱸᱜ᱾ ᱟᱯᱮ ᱯᱮ ᱪᱟᱴᱚᱵ ᱟᱠᱟᱫ ᱛᱮ ᱩᱱᱠᱩ ᱪᱮᱫ ᱦᱚᱸ ᱵᱟᱝᱠᱚ ᱨᱚᱲ ᱠᱟᱱᱟ᱾ ᱟᱞᱮ ᱞᱮᱣᱲᱟ ᱦᱟᱥᱟ ᱨᱮᱞᱮ ᱪᱟᱴᱚᱜ ᱛᱟᱭᱟᱞᱮ, ᱩᱱᱤᱭᱟᱜ ᱫᱚ ᱵᱟᱞᱮ ᱪᱟᱴᱚᱜ ᱛᱟᱭᱟ ᱟᱞᱮ ᱫᱚ᱾ ᱪᱟᱴᱚᱜ ᱛᱟᱭ ᱯᱮ, ᱥᱟᱢᱟᱝ ᱥᱮᱫ, ᱛᱟᱭᱚᱢ ᱥᱮᱫ, ᱞᱟᱦᱟ ᱥᱮᱫ, ᱡᱚᱛᱚ ᱥᱮᱫ ᱪᱟᱴᱚᱜ ᱥᱟᱯᱷᱟᱭ ᱛᱟᱭ ᱯᱮ᱾ ᱟᱞᱮ ᱫᱚ ᱵᱟᱞᱮ ᱪᱟᱴᱚᱜᱟ, ᱟᱯᱮ ᱠᱚᱫᱚ ᱚᱱᱟ ᱡᱷᱟᱲᱜᱨᱟᱢ ᱠᱚᱨᱮ ᱜᱚᱴᱟ ᱯᱮ ᱟᱹᱜᱩ ᱠᱮᱫᱟ ᱯᱮ, ᱪᱟᱴᱚᱜ ᱥᱟᱯᱷᱟ ᱠᱮᱫ ᱯᱮᱭᱟ ᱯᱮ᱾ ᱮᱭ ᱜᱚᱝᱠᱮ, ᱦᱟᱯᱮ, ᱦᱟᱯᱮ, ᱡᱷᱟᱲᱜᱨᱟᱢ ᱨᱮᱱᱟᱜ ᱟᱞᱚᱢ ᱛᱷᱩᱛᱤᱭᱟ᱾ ᱡᱷᱟᱲᱜᱨᱟᱢ ᱨᱮᱱᱟᱜ ᱟᱢ ᱵᱟᱲᱟᱭᱟᱢ? ᱡᱷᱟᱲᱜᱨᱟᱢ ᱨᱮᱱᱟᱜ ᱥᱚᱢᱵᱚᱱᱫᱷᱮ ᱟᱢ ᱵᱟᱲᱟᱭᱟᱢ? ᱦᱮᱸ ᱛᱚ, ᱡᱷᱟᱲᱜᱨᱟᱢ ᱨᱮ ᱚᱸᱰᱮ ᱪᱮᱫ ᱠᱚ ᱨᱚᱯᱚᱲ ᱮᱱᱟ ᱩᱱᱠᱩ? ᱵᱟᱝ, ᱟᱢ ᱡᱷᱟᱲᱜᱨᱟᱢ ᱚᱱᱟ ᱮᱢᱮᱞᱮ ᱴᱤᱠᱤᱴ ᱞᱟᱹᱜᱤᱫ ᱚᱱᱟ 2024 ᱨᱮ ᱵᱷᱳᱴ ᱦᱤᱡᱩᱜ ᱠᱟᱱᱟ, ᱚᱱᱟ ᱮᱢᱮᱞᱮ ᱴᱤᱠᱤᱴ ᱞᱟᱹᱜᱤᱫ ᱠᱚ ᱜᱟᱞᱢᱟᱨᱟᱣ ᱮᱱᱟ ᱥᱮ ᱪᱮᱫ ᱞᱟᱹᱜᱤᱫ ᱠᱚ ᱜᱟᱞᱢᱟᱨᱟᱣ ᱮᱱᱟ? ᱟᱪᱪᱷᱟ, ᱥᱮᱸᱜᱮᱞ ᱚᱵᱷᱤᱡᱟᱱ ᱫᱚ ᱦᱮᱸ? ᱯᱨᱚᱫᱷᱟᱱ ᱢᱚᱱᱛᱨᱤᱭᱟᱜ ᱢᱟᱱᱮ ᱪᱷᱚᱵᱤ ᱟᱛᱮᱫ ᱢᱟᱱᱮ ᱥᱚᱢᱟᱡᱽ ᱨᱮᱱᱟᱜ ᱮ ᱠᱟᱹᱢᱤ ᱠᱟᱱᱟ᱾ ᱟᱫᱚ ᱯᱨᱚᱫᱷᱟᱱ ᱢᱚᱱᱛᱨᱤ ᱫᱚ ᱥᱚᱢᱟᱡᱽ ᱨᱤᱱᱤᱡ, ᱟᱵᱚ ᱥᱟᱱᱛᱟᱲ ᱥᱚᱢᱟᱡᱽ ᱨᱤᱱᱤᱡ ᱦᱚᱲ ᱠᱟᱱᱟᱭ? ᱛᱚ ᱢᱚᱢᱚᱛᱟ ᱠᱤ ᱟᱵᱚ ᱥᱟᱱᱛᱟᱲ ᱥᱚᱢᱟᱡᱽ ᱨᱤᱱᱤᱡ ᱦᱚᱲ ᱠᱟᱱᱟᱭ? ᱟᱫᱚ ᱵᱷᱟᱨᱚᱛ ᱡᱟᱠᱟᱛ ᱢᱟᱹᱡᱷᱤ, ᱦᱟᱯᱮ, ᱥᱟᱱᱛᱟᱲ ᱥᱚᱢᱟᱡᱽ ᱨᱤᱱᱤᱡ ᱦᱚᱲ ᱠᱟᱱᱟᱭ, ᱡᱟᱦᱮᱨ ᱨᱮᱯᱮ ᱠᱷᱟᱹᱲ ᱠᱮᱫᱮ ᱟᱯᱮ? ᱴᱷᱤᱠ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱵᱮᱱᱟᱨ ᱠᱤᱢ ᱧᱮᱞ ᱫᱟᱲᱮᱭᱟᱜᱼᱟ? ᱵᱷᱟᱨᱚᱛ ᱡᱟᱠᱟᱛ, ᱟᱸᱡᱚᱢ, ᱟᱸᱡᱚᱢ, ᱦᱟᱯᱮ, ᱤᱧ ᱞᱟᱹᱭ ᱱᱩᱠᱩ ᱫᱚ ᱦᱟᱭᱡᱮᱠ ᱠᱟᱛᱮ ᱠᱚ ᱠᱷᱟᱹᱲᱮ ᱠᱟᱱᱟ᱾ ᱮ ᱜᱚᱝᱠᱮ, ᱮ ᱜᱚᱝᱠᱮ, ᱮ ᱜᱚᱝᱠᱮ, ᱤᱧ ᱟᱸᱡᱚᱢ ᱞᱟᱹᱭ ᱦᱚᱪᱚᱧ ᱢᱮ, ᱟᱫᱚ ᱱᱟᱜ ᱞᱟᱹᱭ ᱛᱟᱞᱟᱝ ᱢᱮ᱾ ᱥᱟᱢᱟᱝ ᱨᱮ ᱢᱤᱫᱴᱟᱝ ᱠᱚ ᱩᱫᱩᱜ ᱮᱫᱟ, ᱵᱷᱤᱛᱤᱨ ᱨᱮ ᱢᱤᱫᱴᱟᱝ ᱠᱚ ᱠᱟᱹᱢᱤᱭᱮᱫᱟ ᱛᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ᱾ ᱟᱪᱪᱷᱟ, ᱚᱱᱠᱟ ᱠᱚ ᱠᱟᱹᱢᱤ ᱠᱮᱫᱟ? ᱠᱟᱹᱢᱤᱭ ᱫᱟᱠᱚ᱾ ᱟᱫᱚ ᱚᱱᱟ ᱠᱷᱟᱹᱛᱤᱨ ᱜᱮ ᱥᱟᱞᱠᱷᱟᱱ ᱫᱚ ᱢᱟᱱᱮ ᱰᱟᱭᱨᱮᱠᱴ ᱯᱨᱚᱫᱷᱟᱱ ᱢᱚᱱᱛᱨᱤ, ᱟᱸᱡᱚᱢ ᱢᱮᱥᱮ᱾ ᱨᱮ ᱢᱮᱱᱟᱜ ᱠᱚᱣᱟ ᱡᱚᱛᱚ, ᱡᱟᱦᱟᱸ ᱛᱤᱱᱟᱹᱜ ᱯᱟᱨᱜᱟᱱᱟ ᱠᱚ ᱡᱚᱛᱚ ᱴᱤᱮᱢᱥᱤ ᱟᱜ ᱠᱟᱛᱷᱟ ᱛᱮᱠᱚ ᱩᱴ ᱵᱩᱥᱚᱜ ᱠᱟᱱᱟ᱾ ᱟᱫᱚ ᱚᱱᱟ ᱠᱷᱟᱹᱛᱤᱨ ᱠᱤ ᱥᱟᱞᱠᱷᱟᱱ ᱫᱚ ᱵᱤᱡᱮᱯᱤ ᱟᱜ ᱠᱟᱹᱢᱤᱭᱮᱫᱟ, ᱪᱟᱴᱚᱜ ᱮᱫᱟᱭ, ᱢᱟᱱᱮ ᱟᱨᱮᱥᱮᱥ ᱟᱜ? ᱟᱢ ᱞᱟᱹᱭ ᱢᱮ ᱱᱚᱣᱟ᱾ ᱡᱚᱛᱚ ᱦᱚᱲ ᱜᱮ ᱢᱤᱫ ᱢᱤᱫᱴᱟᱝ ᱯᱟᱨᱴᱤ ᱨᱮ ᱢᱤᱫ ᱢᱤᱫᱴᱟᱝ ᱡᱚᱛᱚ ᱦᱚᱲ ᱜᱮ ᱡᱚᱯᱲᱟᱣ ᱦᱮᱱᱟᱜ ᱠᱚᱣᱟ ᱥᱮ᱾ ᱚ, ᱡᱚᱯᱲᱟᱣ ᱢᱮᱱᱟᱜ ᱠᱚᱣᱟ? ᱟᱪᱪᱷᱟ, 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 ᱟᱪᱪᱷᱟ᱾ ᱢᱟᱱᱮ ᱢᱤᱫ ᱢᱤᱫ ᱛᱮ ᱡᱚᱯᱲᱟᱣ ᱢᱮᱱᱟᱜ ᱠᱚᱣᱟ, ᱱᱚᱣᱟ ᱫᱚᱢ ᱥᱤᱠᱟᱹᱨᱮᱫ ᱛᱟᱵᱚᱱᱟ, ᱛᱟᱭ ᱛᱚ? ᱡᱚᱛᱚ ᱦᱚᱲ ᱜᱮ ᱮᱠᱷᱚᱱ ᱢᱤᱫ ᱢᱤᱫᱴᱟᱝ ᱯᱟᱨᱴᱤ ᱨᱮᱫᱚ ᱡᱚᱯᱲᱟᱣ ᱫᱚ ᱦᱮᱱᱟᱜ ᱠᱚᱜᱮᱭᱟ ᱥᱮ᱾ ᱟᱫᱚ ᱦᱳᱭ, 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 ᱚᱱᱟᱜᱮ ᱞᱟᱹᱭ ᱢᱮ᱾ ᱛᱟᱦᱞᱮ ᱥᱮᱸᱜᱮᱞ ᱚᱵᱷᱤᱡᱟᱱ ᱨᱮᱫᱚ ᱚᱠᱟᱴᱟᱜ ᱯᱟᱨᱴᱤ ᱨᱮ ᱡᱚᱯᱲᱟᱣ ᱦᱮᱱᱟᱜ ᱠᱚ, ᱚᱱᱟ ᱠᱟᱹᱴᱤᱡ ᱞᱟᱹᱭ ᱛᱟᱵᱚᱱ ᱢᱮ᱾ ᱱᱤᱛᱚᱜ ᱫᱚ ᱚᱠᱟ ᱯᱟᱨᱴᱤ ᱨᱮᱦᱚᱸ ᱥᱟᱯᱳᱨᱴ ᱵᱟᱹᱱᱩᱜ ᱠᱚᱣᱟ᱾ ᱥᱮᱸᱜᱮᱞ ᱚᱵᱷᱤᱡᱟᱱ ᱫᱚ ᱚᱠᱟ ᱯᱟᱨᱴᱤ ᱨᱮᱦᱚᱸ ᱥᱟᱯᱳᱨᱴ ᱵᱟᱹᱱᱩᱜ ᱠᱚᱣᱟ᱾ ᱟᱪᱪᱷᱟ, ᱥᱟᱞᱠᱷᱟᱱ ᱢᱩᱨᱢᱩ, ᱟᱸᱡᱚᱢ ᱢᱮ, ᱥᱟᱞᱠᱷᱟᱱ ᱢᱩᱨᱢᱩ ᱞᱟᱹᱭ ᱠᱮᱫ ᱛᱟᱵᱚᱱᱟ ᱡᱮ ᱡᱩᱫᱤ ᱱᱚᱰᱮ ᱡᱷᱟᱲᱠᱷᱚᱸᱰ ᱨᱮ ᱡᱩᱫᱤ ᱱᱩᱭ ᱵᱤᱡᱮᱯᱤ ᱥᱚᱨᱠᱟᱨ ᱵᱚᱱ ᱟᱹᱜᱩᱭᱟ, ᱮᱱᱠᱷᱟᱱ ᱫᱚ, ᱡᱩᱫᱤ ᱵᱚᱱ ᱥᱟᱯᱳᱨᱴᱟᱭᱟ, ᱮᱱᱠᱷᱟᱱ ᱫᱚ ᱱᱚᱰᱮ ᱥᱟᱶᱛᱟᱞᱤ ᱨᱟᱡᱽᱵᱷᱟᱥᱟ ᱦᱩᱭᱩᱜᱼᱟ, ᱱᱚᱣᱟᱭ ᱞᱟᱹᱭ ᱠᱮᱫᱟ ᱥᱮ ᱵᱟᱝ? ᱚᱱᱟ ᱫᱚ ᱵᱟᱭ ᱞᱟᱹᱭ ᱠᱟᱫᱟ ᱩᱱᱤ ᱫᱚ᱾ ᱵᱟᱭ ᱞᱟᱹᱭ ᱠᱮᱫᱟ? ᱵᱟᱭ ᱞᱟᱹᱭ ᱠᱟᱫᱟ᱾ ᱵᱟᱭ ᱞᱟᱹᱭ ᱠᱮᱫᱟ? ᱵᱟᱝ᱾ ᱯᱨᱚᱢᱟᱱᱮᱢ ᱠᱷᱚᱡᱟ? ᱩᱱᱤ ᱫᱚ ᱚᱱᱟ ᱫᱚ ᱵᱟᱭ ᱞᱟᱹᱭ ᱟᱢᱟᱜ ᱦᱳᱣᱟᱴᱥᱮᱯ ᱱᱟᱢᱵᱟᱨ ᱮᱢᱚᱜ ᱢᱮ ᱜᱚᱝᱠᱮ, ᱤᱧ ᱚᱱᱟ ᱨᱮᱱᱟᱜ ᱵᱷᱤᱰᱤᱭᱳ ᱯᱷᱩᱴᱮᱡᱽ ᱤᱧ ᱠᱳᱞᱟᱢ ᱠᱟᱱᱟ, ᱪᱮᱫ ᱮ ᱞᱟᱹᱭ ᱠᱮᱫᱟ, ᱴᱷᱤᱠ ᱜᱮᱭᱟ? ᱵᱩᱡᱽ ᱠᱮᱫᱟᱢ ᱥᱮ? ᱟᱫᱚ ᱚᱱᱟ ᱫᱚ ᱵᱟᱭ ᱢᱮᱱ ᱠᱟᱫᱟ ᱪᱮᱫ ᱜᱮ, ᱚᱱᱟ ᱫᱚ ᱟᱯᱮ ᱯᱟᱨᱜᱟᱱᱟ ᱠᱚ ᱩᱱᱤ ᱵᱚᱫᱱᱟᱢ ᱨᱮᱱᱟᱜ ᱯᱮ ᱪᱮᱥᱴᱟ ᱟᱠᱟᱫᱟ᱾ ᱟᱨᱮ ᱵᱟᱹᱵᱩ, ᱱᱚᱣᱟ ᱦᱚᱸ ᱟᱫᱚ ᱵᱚᱫᱱᱟᱢ ᱫᱚ ᱟᱸᱡᱚᱢ ᱢᱮ, ᱵᱚᱫᱱᱟᱢ ᱫᱚ ᱵᱟᱝ ᱠᱟᱱᱟ᱾ ᱩᱱᱤ ᱡᱟᱦᱟᱸ ᱞᱮᱠᱟᱭ ᱞᱟᱹᱭᱟ, ᱩᱱᱤᱭᱟᱜ ᱠᱟᱛᱷᱟ ᱞᱮᱠᱟ ᱛᱮᱜᱮ ᱛᱮᱞᱟ ᱮᱢᱟᱢ ᱦᱩᱭᱩᱜ ᱠᱟᱱᱟ᱾ ᱟᱫᱚ ᱟᱯᱮ ᱫᱚ ᱠᱟᱹᱢᱤᱭᱟᱹ ᱡᱩᱫᱤ ᱠᱟᱱᱟ ᱯᱮ, ᱟᱯᱮ ᱡᱩᱫᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱟᱱᱟ ᱯᱮ, ᱛᱟᱦᱞᱮ ᱜᱚᱝᱠᱮ ᱟᱯᱮ ᱫᱚ ᱡᱚᱵᱟᱵ ᱮᱢ ᱦᱩᱭᱩᱜ ᱛᱟᱯᱮᱭᱟ ᱥᱮ? ᱪᱮᱫ ᱡᱚᱵᱟᱵ ᱮᱢ ᱦᱩᱭᱩᱜ ᱛᱟᱞᱮᱭᱟ? ᱤᱧ ᱚᱱᱮ ᱠᱩᱞᱤ ᱠᱮᱫ ᱢᱮᱭᱟ ᱛᱚ, ᱞᱟᱹᱭᱫᱤᱧ ᱛᱟᱦᱞᱮ ᱠᱤ ᱥᱟᱞᱠᱷᱟᱱ ᱢᱩᱨᱢᱩ ᱫᱚ ᱵᱤᱡᱮᱯᱤᱭᱟᱜ ᱠᱟᱹᱢᱤ ᱠᱟᱱᱟ? ᱵᱤᱡᱮᱯᱤᱭᱟᱜ ᱫᱚ ᱵᱟᱭ ᱠᱟᱹᱢᱤ ᱠᱟᱱᱟ ᱥᱟᱞᱠᱷᱟᱱ᱾ ᱛᱟᱦᱞᱮ ᱠᱷᱟᱱ ᱫᱚ ᱯᱨᱚᱫᱷᱟᱱ ᱢᱚᱱᱛᱨᱤᱭᱟᱜ ᱪᱷᱚᱵᱤ ᱮᱢ ᱠᱟᱛᱮᱫ ᱵᱮᱱᱟᱨ ᱨᱮ ᱥᱮᱸᱜᱮᱞ ᱚᱵᱷᱤᱡᱟᱱ ᱨᱮᱱᱟᱜ ᱡᱟᱦᱟᱸ ᱧᱩᱛᱩᱢ, ᱥᱟᱢᱟᱡᱤᱠ ᱥᱚᱝᱜᱚᱴᱷᱚᱱ ᱡᱟᱦᱟᱸᱭ ᱞᱟᱹᱞᱟᱹᱭ ᱠᱟᱱᱟ, ᱦᱟᱥᱟ ᱵᱷᱟᱥᱟ ᱤᱡᱽᱡᱚᱛ ᱟᱵᱟᱫᱤ ᱵᱟᱧᱪᱟᱣ ᱨᱮᱱᱟᱜ ᱡᱟᱦᱟᱸᱭ ᱠᱟᱹᱢᱤ ᱠᱟᱱᱟ, ᱟᱫᱚ ᱩᱱᱤᱭᱟᱜ ᱪᱷᱚᱵᱤ ᱟᱛᱮ ᱫᱚ ᱪᱮᱫᱟᱜ ᱮ ᱠᱟᱹᱢᱤ ᱠᱟᱱᱟ? ᱟᱢ ᱱᱚᱣᱟ ᱨᱮᱱᱟᱜ ᱛᱮᱞᱟ ᱤᱢᱟᱹᱧ ᱢᱮᱥᱮ ᱢᱟ᱾ ᱩᱱᱤ ᱫᱚ ᱢᱤᱫᱴᱟᱝ ᱜᱮ ᱠᱟᱹᱢᱤ ᱠᱟᱱᱟ, ᱡᱮᱢᱚᱱ ᱚᱱᱟ ᱨᱟᱡᱽ ᱵᱷᱟᱥᱟ᱾ ᱦᱮᱸ ᱛᱚ, ᱟᱫᱚ ᱯᱨᱚᱫᱷᱟᱱ ᱢᱚᱱᱛᱨᱤᱭᱟᱜ ᱪᱷᱚᱵᱤ ᱫᱚ ᱪᱮᱫ ᱠᱟᱱᱟ? ᱪᱮᱫ ᱩᱫᱩᱜ, ᱢᱟᱱᱮ ᱫᱤᱥᱚᱢ ᱦᱚᱲ ᱛᱟᱞᱟ ᱨᱮ ᱞᱟᱹᱭ? ᱡᱚᱛᱚ ᱦᱚᱲ ᱠᱚ ᱞᱟᱜᱟᱣ ᱫᱟᱲᱮᱭᱟᱜᱼᱟ, ᱡᱚᱛᱚ ᱯᱨᱚᱫᱷᱟᱱ ᱢᱚᱱᱛᱨᱤ ᱠᱟᱱᱟ, ᱜᱚᱴᱟ ᱫᱤᱥᱚᱢ ᱯᱨᱚᱫᱷᱟᱱ ᱢᱚᱱᱛᱨᱤ ᱠᱟᱱᱟᱭ ᱥᱮ ᱵᱟᱝ ᱠᱟᱱᱟ? ᱵᱟᱵᱟ, ᱛᱟᱦᱞᱮ ᱦᱮᱸ, ᱚᱱᱟ ᱫᱚ ᱴᱷᱤᱠ ᱜᱮᱭᱟᱢ ᱞᱟᱹᱭᱫᱟ, ᱞᱟᱜᱟᱣ ᱫᱟᱲᱮᱭᱟᱜᱼᱟ ᱠᱚ, ᱠᱤᱱᱛᱩ ᱛᱟᱦᱞᱮ ᱟᱢᱟᱜ, ᱟᱸᱡᱚᱢ ᱢᱮ, ᱡᱚᱢᱤ ᱵᱟᱝ ᱠᱟᱱᱟ ᱯᱨᱚᱫᱷᱟᱱ ᱢᱚᱱᱛᱨᱤ? ᱟᱸᱡᱚᱢ ᱢᱮ, ᱤᱧ ᱞᱟᱹᱭ ᱦᱚᱪᱚᱧ ᱢᱮ, ᱟᱢ ᱡᱟᱦᱟᱸᱢ ᱠᱩᱠᱞᱤᱧ ᱠᱟᱱᱟ, ᱠᱟᱱᱟᱭ ᱥᱮ ᱵᱟᱝ ᱠᱟᱱᱟᱭ ᱞᱟᱹᱭᱟᱢ ᱠᱟᱹᱱᱟᱹᱧ᱾ ᱩᱱᱤ ᱫᱚ ᱟᱢ ᱦᱚᱸᱛᱚ ᱟᱸᱡᱚᱢ ᱞᱟᱜᱟᱣ ᱢᱮᱭᱟ, ᱟᱢ ᱡᱚᱠᱷᱚᱱ ᱯᱨᱚᱥᱱᱚ ᱨᱮᱱᱟᱜ ᱛᱮᱞᱟᱢ ᱠᱷᱚᱡᱚᱜ ᱠᱟᱱᱟ, ᱟᱢ ᱦᱚᱸᱛᱚ, ᱟᱢ ᱫᱚ ᱟᱸᱡᱚᱢ ᱞᱟᱜᱟᱣ ᱢᱮᱭᱟ ᱥᱮ? ᱟᱪᱪᱷᱟ, ᱢᱟ ᱞᱟᱹᱭ ᱢᱮ, ᱢᱟ ᱞᱟᱹᱭ ᱛᱟᱞᱟᱝ ᱢᱮ᱾ ᱟᱯᱮ ᱢᱟ ᱡᱚᱵᱟᱵ ᱮᱢᱚᱜ ᱯᱮ, ᱟᱯᱮ ᱪᱮᱫ ᱞᱟᱹᱜᱤᱫ ᱡᱷᱟᱲᱜᱨᱟᱢ ᱨᱮ ᱟᱯᱮ ᱪᱮᱫ ᱵᱟᱱᱫᱟᱨ ᱵᱚᱱᱫᱚ ᱠᱟᱛᱮ ᱯᱮ ᱠᱷᱟᱹᱲ ᱠᱮᱫᱮᱭᱟ? ᱦᱮᱸ, ᱫᱚᱢᱮ ᱟᱞᱚᱢ ᱜᱳᱞ ᱛᱟᱵᱚᱱᱟ, ᱫᱚᱢᱮ ᱡᱩᱠᱛᱤ ᱵᱟᱹᱱᱩᱜ ᱛᱟᱯᱮᱭᱟ᱾ ᱦᱮᱸ᱾ ᱦᱮᱸ ᱛᱚ ᱢᱟ ᱞᱟᱹᱭ ᱢᱮ, ᱟᱢ ᱡᱷᱟᱲᱜᱨᱟᱢ ᱨᱮ ᱪᱮᱫ ᱞᱟᱹᱜᱤᱫ ᱯᱮ ᱠᱷᱟᱹᱲ ᱠᱮᱫᱮᱭᱟ ᱚᱵᱷᱤᱥᱮᱠ ᱵᱚᱱᱫᱳᱯᱟᱫᱽᱫᱷᱟᱭ? ᱦᱮᱸ, ᱟᱫᱚ ᱡᱷᱟᱲᱜᱨᱟᱢ ᱨᱮ ᱚᱵᱷᱤᱥᱮᱠ ᱵᱚᱱᱫᱳᱯᱟᱫᱽᱫᱷᱟᱭ ᱞᱮ ᱚᱠᱟ ᱨᱮᱞᱮ ᱠᱷᱟᱹᱲ ᱠᱮᱫᱮᱭᱟ? ᱡᱮ ᱡᱟᱦᱮᱨ ᱨᱮ? ᱡᱟᱦᱮᱨ ᱨᱮᱫᱚ, ᱟᱸᱡᱚᱢ ᱢᱮ, ᱡᱟᱦᱮᱨ ᱫᱚ ᱜᱚᱰ ᱫᱟᱲᱮᱭᱟᱜᱼᱟ ᱡᱟᱦᱟᱸᱭ ᱜᱮ᱾ ᱦᱮᱸ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱞᱟᱹᱭᱟᱢ ᱠᱟᱱᱟ᱾ ᱩᱱᱤᱭᱟᱜ ᱵᱮᱱᱟᱨ ᱛᱮᱫᱚ ᱟᱞᱮ ᱫᱚ ᱵᱟᱞᱮ ᱢᱤᱴᱤᱝ ᱢᱤᱪᱷᱤᱞ ᱠᱟᱫᱟ᱾ ᱟᱞᱮ ᱫᱚ ᱚᱵᱷᱤᱥᱮᱠ ᱵᱮᱱᱟᱨᱡᱤ ᱦᱚᱸ ᱵᱟᱝ, ᱟᱨ ᱚᱵᱷᱤᱥᱮᱠ ᱵᱚᱪᱪᱚᱱᱟᱜ ᱦᱚᱸ ᱵᱟᱝ, ᱟᱨ ᱢᱚᱢᱚᱛᱟ ᱵᱮᱱᱟᱨᱡᱤ ᱦᱚᱸ ᱵᱟᱝ, ᱟᱨ ᱯᱨᱚᱫᱷᱟᱱ ᱢᱚᱱᱛᱨᱤᱭᱟᱜ ᱡᱟᱦᱟᱸ ᱱᱚᱨᱮᱱᱫᱨᱚ ᱢᱳᱫᱤ ᱠᱚ ᱞᱟᱹᱭᱮ ᱠᱟᱱᱟ, ᱩᱱᱤᱭᱟᱜ ᱵᱮᱱᱟᱨ ᱛᱮᱦᱚᱸ ᱟᱞᱮ ᱫᱚ ᱛᱤᱥ ᱦᱚᱸ ᱵᱟᱞᱮ ᱢᱤᱴᱤᱝ ᱢᱤᱪᱷᱤᱞ ᱟᱠᱟᱫᱟ᱾ ᱢᱮᱱᱠᱷᱟᱱ ᱥᱟᱞᱠᱷᱟᱱ ᱢᱩᱨᱢᱩ ᱫᱚ ᱢᱟᱱᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱟᱸᱡᱚᱢ ᱢᱮᱥᱮ, ᱟᱸᱡᱚᱢ, ᱞᱟᱹᱭ ᱦᱚᱪᱚᱧ ᱢᱮ᱾ ᱟᱯᱮ ᱡᱟᱦᱮᱨ ᱨᱮ ᱪᱮᱫᱟᱜ ᱯᱮ ᱠᱷᱟᱹᱲ ᱠᱮᱫᱮᱭᱟ? ᱦᱮᱸ ᱛᱚ, ᱟᱨᱮ ᱵᱟᱵᱟ, ᱡᱟᱦᱮᱨ ᱨᱮᱫᱚ ᱜᱚᱰ ᱫᱟᱲᱮᱭᱟᱜᱼᱟᱭ ᱡᱟᱦᱟᱸᱭ ᱜᱮ᱾ ᱦᱮᱸ? ᱡᱟᱦᱟᱸᱭ ᱜᱮ ᱜᱚᱰ ᱫᱟᱲᱮᱭᱟᱜᱼᱟᱭ᱾ ᱜᱚᱰ ᱞᱟᱹᱜᱤᱫ ᱛᱚ ᱢᱟᱱᱟ ᱵᱟᱫᱷᱚᱱ ᱵᱟᱹᱱᱩᱜᱼᱟ ᱚᱠᱚᱭ ᱦᱚᱸ᱾ ᱟᱸᱡᱚᱢ ᱢᱮ, ᱟᱵᱚ ᱫᱚ ᱡᱩᱫᱤ ᱡᱟᱦᱟᱸᱭᱮ ᱜᱚᱰ ᱟᱢᱟ ᱥᱮ ᱡᱟᱦᱮᱨ ᱨᱮ ᱜᱚᱰᱟᱭ, ᱚᱱᱟ ᱫᱚ ᱵᱟᱫᱷᱟ ᱵᱟᱨᱚᱱ ᱫᱚ ᱵᱟᱹᱱᱩᱜᱼᱟ᱾ ᱟᱵᱚᱣᱟᱜ ᱡᱟᱦᱮᱨ ᱨᱮ ᱜᱚᱰ ᱮᱱᱟᱭ, ᱚᱱᱟ ᱛᱚ ᱱᱟᱯᱟᱭ ᱠᱟᱛᱷᱟ ᱠᱟᱱᱟ᱾ ᱜᱚᱰ ᱛᱮᱠᱤ ᱟᱵᱚᱣᱟᱜ ᱚᱱᱟ ᱡᱟᱦᱮᱨ ᱚᱥᱩᱫᱽᱫᱷᱚ ᱠᱟᱱᱟ, ᱚᱱᱟ ᱦᱮᱱᱟᱜᱼᱟ ᱠᱤ? ᱚᱱᱟ ᱟᱵᱚᱣᱟᱜ ᱥᱟᱱᱛᱟᱲ ᱥᱟᱶᱛᱟ ᱨᱮ ᱚᱱᱟ ᱦᱮᱱᱟᱜᱼᱟ ᱠᱤ? ᱟᱢ ᱞᱟᱹᱭᱟᱹᱧ ᱢᱮ ᱢᱟ᱾ ᱚᱥᱩᱫᱽᱫᱷᱚ ᱫᱟᱲᱮᱭᱟᱜ ᱜᱮᱭᱟ, ᱩᱱᱤ ᱫᱚ ᱟᱵᱚ ᱡᱟᱹᱛᱤ ᱨᱮᱱ ᱡᱮᱦᱮᱛᱩ ᱵᱟᱝ ᱠᱟᱱᱟ, ᱪᱤᱠᱟᱹᱛᱮ ᱵᱚᱞᱚ ᱫᱟᱲᱮᱭᱟᱜᱼᱟ ᱚᱸᱰᱮ ᱫᱚ? ᱦᱮᱸ, ᱟᱸᱡᱚᱢ ᱢᱮ, ᱡᱩᱫᱤ ᱚᱸᱰᱮ ᱡᱩᱫᱤ ᱫᱷᱩᱛᱤ ᱠᱟᱛᱮᱫ ᱥᱮ ᱚᱸᱰᱮ ᱡᱟᱸᱜᱟ ᱟᱹᱨᱩᱵ ᱠᱟᱛᱮᱫ ᱡᱩᱫᱤ ᱡᱟᱦᱮᱨ ᱢᱤᱫᱴᱟᱝ ᱦᱚᱲ ᱯᱚᱵᱤᱛᱨᱚ ᱥᱛᱷᱟᱱ ᱨᱮ ᱵᱚᱞᱚᱱᱟᱭ, ᱚᱱᱟ ᱠᱤ ᱚᱯᱚᱨᱟᱫᱷ ᱠᱟᱱᱟ? ᱟᱢᱮᱢ ᱵᱟᱲᱟᱭᱟ ᱥᱟᱱᱛᱟᱲ ᱥᱟᱶᱛᱟ ᱨᱮ? ᱚᱯᱚᱨᱟᱫᱷ ᱦᱩᱭ ᱫᱟᱲᱮᱭᱟᱜ ᱜᱮᱭᱟ, ᱡᱮᱦᱮᱛᱩ ᱦᱩᱭ ᱫᱟᱲᱮᱭᱟᱜ ᱫᱚ ᱵᱟᱝ, ᱦᱩᱭ ᱠᱟᱱᱟ ᱥᱮ ᱵᱟᱝ ᱠᱟᱱᱟ? ᱟᱸᱡᱚᱢ ᱢᱮ ᱜᱚᱝᱠᱮ, ᱦᱩᱭ ᱠᱟᱱᱟ ᱥᱮ ᱵᱟᱝ ᱠᱟᱱᱟ? ᱮᱴᱟᱜ ᱫᱷᱚᱨᱚᱢ ᱨᱮᱱ, ᱮᱴᱟᱜ ᱡᱟᱹᱛᱤ ᱨᱮᱱ ᱯᱟᱹᱛᱭᱟᱹᱣ ᱦᱚᱲ ᱠᱟᱱᱟ, ᱮᱴᱟᱜ ᱵᱚᱸᱜᱟ ᱵᱩᱨᱩ ᱨᱮᱱ ᱯᱟᱹᱛᱭᱟᱹᱣ ᱦᱚᱲ ᱠᱟᱱᱟ, ᱩᱱᱤ ᱪᱤᱠᱟᱹᱛᱮ ᱚᱸᱰᱮ ᱵᱚᱞᱚᱜᱼᱟ? ᱦᱮᱸ, ᱵᱚᱞᱚ ᱫᱟᱲᱮᱭᱟᱜᱼᱟ᱾ ᱤᱧ ᱫᱚ ᱜᱚᱜᱚᱴ ᱮ ᱵᱚᱞᱚ ᱟᱠᱟᱱᱟ, ᱟᱸᱡᱚᱢ ᱢᱮ᱾ ᱵᱚᱞᱚ ᱫᱟᱲᱮᱭᱟᱜᱼᱟ ᱥᱮ, ᱠᱟᱨᱚᱱ ᱟᱪᱪᱷᱟ, ᱤᱧ ᱠᱟᱹᱴᱤᱡ ᱤᱧ ᱞᱟᱹᱭ ᱞᱮᱜᱮ᱾ ᱥᱟᱱᱛᱟᱲᱟᱜ ᱵᱷᱳᱴ ᱡᱚᱛᱚ ᱯᱮ ᱤᱫᱤᱣᱟᱭ ᱠᱟᱱᱟ᱾ ᱟᱪᱪᱷᱟ, ᱩᱱᱤ ᱫᱚ ᱪᱮᱫ ᱠᱟᱛᱮ, ᱰᱮᱸᱜᱟ ᱠᱟᱛᱮ, ᱡᱚᱛᱚ ᱨᱚᱠᱚᱢ ᱠᱟᱛᱮ ᱵᱚᱞᱚᱜ ᱜᱮᱭᱟᱭ ᱥᱮ᱾ ᱟᱪᱪᱷᱟ, ᱤᱧ, ᱵᱚᱸᱜᱟ ᱫᱚ ᱚᱠᱚᱭ ᱦᱚᱸ ᱵᱟᱠᱚ ᱦᱤᱨᱠᱟᱹᱣ ᱟᱠᱚᱣᱟ᱾ ᱵᱚᱸᱜᱟ ᱫᱚ ᱢᱟᱱᱣᱟ ᱦᱮᱸ ᱛᱚ, ᱟᱫᱚ ᱚᱱᱟ ᱛᱮᱜᱮ ᱛᱚ ᱦᱩᱭᱩᱜ ᱠᱟᱱᱟ᱾ ᱵᱮᱯᱟᱨ ᱫᱚ ᱦᱩᱭᱩᱜ ᱠᱟᱱᱟ, ᱦᱤᱱᱫᱩ ᱫᱷᱚᱨᱚᱢ ᱨᱮ ᱟᱵᱚ ᱡᱟᱦᱟᱸᱭ ᱵᱚᱸᱜᱟ ᱵᱩᱨᱩ ᱠᱚᱵᱚᱱ ᱵᱚᱸᱜᱟ ᱟᱠᱚ ᱠᱟᱱᱟ ᱥᱮᱵᱚᱱ ᱡᱚᱦᱟᱨ ᱟᱠᱚ ᱠᱟᱱᱟ, ᱚᱱᱟ ᱛᱮᱜᱮ ᱛᱚ ᱟᱵᱚ ᱫᱚᱠᱚ ᱢᱮᱛᱟ ᱵᱚᱱ ᱠᱟᱱᱟ, ᱟᱯᱮ ᱦᱚᱸ ᱦᱤᱱᱫᱩ ᱫᱷᱚᱨᱚᱢ ᱨᱮᱱ ᱦᱚᱲ ᱠᱟᱱᱟ ᱯᱮ᱾ ᱟᱢ ᱡᱩᱫᱤ ᱢᱚᱥᱡᱤᱫ ᱨᱮᱢ ᱡᱚᱦᱟᱨᱟ, ᱟᱢ ᱡᱩᱫᱤ ᱢᱚᱥᱡᱤᱫ ᱨᱮᱢ ᱡᱚᱦᱟᱨᱟ, ᱮᱱᱦᱚᱸ ᱛᱩᱲᱩᱠ ᱵᱟᱠᱚ ᱢᱮᱛᱟᱢᱟ, ᱪᱮᱫᱟᱜ ᱮᱢ ᱡᱚᱦᱟᱨ ᱠᱮᱫᱟ? ᱛᱚ ᱟᱢ ᱢᱚᱥᱡᱤᱫ ᱨᱮ ᱵᱚᱞᱚ ᱜᱮ ᱵᱟᱠᱚ ᱵᱚᱞᱚ ᱦᱚᱪᱚ ᱟᱢᱟ᱾ ᱥᱟᱞᱠᱷᱟᱱ, ᱟᱹᱰᱤᱢ ᱛᱩᱭᱩᱜᱼᱟ ᱡᱟᱹᱱᱤᱡ ᱠᱷᱟᱱ᱾ ᱤᱧᱟᱹᱜ ᱠᱟᱛᱷᱟ ᱫᱚ ᱦᱩᱭᱩᱜ ᱠᱟᱱᱟ, ᱥᱟᱞᱠᱷᱟᱱ ᱢᱩᱨᱢᱩ ᱡᱮ ᱡᱟᱦᱮᱨ ᱨᱮᱠᱚ ᱵᱚᱸᱜᱟ ᱟᱫᱮᱭᱟ, ᱦᱮᱸ᱾ ᱚᱱᱟ ᱠᱤ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱥᱮ ᱫᱷᱚᱨᱚᱢ ᱞᱮᱠᱟᱛᱮ? ᱚᱠᱟᱴᱟᱜ ᱞᱟᱹᱭᱟᱹᱧ ᱢᱮ ᱢᱟ᱾ ᱪᱮᱫ ᱞᱮᱠᱟ ᱡᱟᱦᱮᱨ ᱠᱚ ᱵᱚᱸᱜᱟ ᱟᱫᱮᱭᱟ? ᱡᱟᱦᱮᱨ ᱨᱮ ᱯᱷᱳᱴᱳ ᱠᱚ ᱫᱚᱦᱚ ᱠᱮᱫ ᱛᱟᱭ ᱛᱮᱠᱚ ᱵᱚᱸᱜᱟ ᱟᱫᱮᱭᱟ ᱟᱯᱮ ᱯᱩᱨᱩᱞᱤᱭᱟᱹ ᱨᱮᱜᱮ᱾ ᱦᱮᱸ᱾ ᱵᱟᱰᱟᱭᱟᱢ ᱥᱮ ᱵᱟᱝ? ᱦᱮᱸ᱾ ᱟᱫᱚ ᱵᱚᱸᱜᱟ ᱟᱫᱮ ᱫᱚᱠᱚ, ᱚᱱᱟ ᱫᱚ ᱴᱷᱤᱠ ᱦᱩᱭᱱᱟ? ᱚᱱᱟ ᱫᱚ ᱵᱤᱫᱩ ᱪᱟᱸᱫᱟᱱ ᱵᱚᱸᱜᱟ ᱵᱩᱨᱩ ᱛᱟᱦᱮᱸ ᱠᱟᱱᱟ᱾ ᱪᱮᱫ? ᱚᱸᱰᱮ ᱛᱚ ᱟᱫᱚ ᱵᱟᱢ ᱵᱟᱰᱟᱭ ᱠᱷᱟᱱ ᱟᱫᱚ ᱪᱮᱫ ᱤᱧ ᱞᱟᱹᱭᱟ, ᱞᱟᱹᱭ ᱢᱮ᱾ ᱡᱟᱦᱮᱨ ᱨᱮ ᱵᱚᱸᱜᱟ ᱵᱩᱨᱩ ᱛᱟᱦᱮᱸ ᱠᱟᱱᱟ, ᱵᱚᱸᱜᱟ ᱵᱩᱨᱩ᱾ ᱟᱢ ᱫᱚ ᱞᱟᱹᱭ ᱢᱮ, ᱵᱟᱹᱧ ᱵᱟᱰᱟᱭᱟ, ᱚᱱᱟ ᱞᱟᱹᱭ ᱢᱮ᱾ ᱚᱱᱟ ᱞᱟᱹᱭ ᱢᱮ, ᱦᱳᱭ᱾ ᱟᱫᱚ ᱪᱮᱫ ᱵᱚᱸᱜᱟ ᱵᱩᱨᱩ ᱛᱟᱦᱮᱸ ᱠᱟᱱᱟ? ᱵᱤᱫᱩ ᱪᱟᱸᱫᱟᱱ ᱵᱚᱸᱜᱟ ᱵᱩᱨᱩ ᱛᱟᱦᱮᱸ ᱠᱟᱱᱟ ᱥᱮ ᱵᱟᱝ? ᱚᱱᱟ ᱡᱟᱦᱮᱨ ᱵᱚᱸᱜᱟ, ᱡᱟᱦᱮᱨ ᱵᱚᱸᱜᱟ᱾ ᱡᱟᱦᱮᱨ ᱵᱚᱸᱜᱟ ᱛᱟᱦᱮᱸ ᱠᱟᱱᱟ, ᱥᱟᱞᱠᱷᱟᱱ ᱵᱚᱸᱜᱟ ᱦᱩᱭ ᱠᱟᱱᱟ, ᱚᱱᱟᱢ ᱵᱟᱰᱟᱭᱟ ᱥᱮ ᱦᱮᱸ ᱚᱨ ᱵᱟᱝ, ᱤᱱᱟᱹ ᱞᱟᱹᱭ ᱢᱮ᱾ ᱠᱚᱛᱚ ᱯᱷᱳᱴᱳ ᱵᱤᱨᱥᱟ ᱢᱩᱱᱰᱟ ᱯᱷᱳᱴᱳ ᱵᱚᱱ ᱫᱚᱦᱚᱭᱮᱫᱟ᱾ ᱛᱤᱞᱠᱟᱹ ᱢᱩᱨᱢᱩᱣᱟᱜ ᱯᱷᱳᱴᱳ ᱵᱚᱱ ᱫᱚᱦᱚᱭᱮᱫᱟ᱾ ᱟᱢ ᱫᱚ ᱚᱱᱟ ᱫᱚ ᱵᱟᱝ ᱠᱩᱞᱤ ᱦᱩᱭ ᱠᱟᱱᱟ᱾ ᱯᱨᱚᱫᱷᱟᱱᱢᱚᱱᱛᱨᱤᱭᱟᱜ ᱯᱷᱳᱴᱳ ᱵᱚᱱ ᱫᱚᱦᱚᱭᱮᱫᱟ᱾ ᱟᱢ ᱫᱚ ᱚᱱᱟ ᱫᱚ ᱵᱟᱝ ᱠᱩᱞᱤ ᱦᱩᱭ ᱠᱟᱱᱟ᱾ ᱥᱟᱞᱠᱷᱟᱱ ᱡᱮ ᱵᱚᱸᱜᱟ ᱦᱩᱭᱱᱟ ᱡᱟᱦᱮᱨ ᱨᱮ, ᱚᱱᱟ ᱟᱢᱮᱢ ᱵᱟᱰᱟᱭᱟ ᱥᱮ ᱵᱟᱢ ᱵᱟᱰᱟᱭᱟ? ᱥᱟᱞᱠᱷᱟᱱ ᱫᱚ ᱵᱚᱸᱜᱟ ᱫᱚ ᱵᱟᱝ ᱦᱩᱭ ᱠᱟᱱᱟ, ᱚᱱᱟ ᱫᱚ ᱯᱷᱳᱴᱳ ᱫᱚᱦᱚ ᱞᱮᱠᱷᱟᱱ ᱵᱟᱝ, ᱟᱢᱮᱢ ᱞᱟᱹᱭ ᱢᱮ, ᱦᱳᱭ, ᱢᱟᱱᱮ ᱵᱟᱰᱟᱭᱟ, ᱟᱨ ᱵᱟᱠᱷᱟᱱ ᱞᱟᱹᱭ ᱢᱮ, ᱵᱟᱹᱧ ᱵᱟᱰᱟᱭᱟ, ᱚᱱᱟ ᱞᱟᱹᱭ ᱢᱮ᱾ ᱵᱩᱡᱽ ᱠᱮᱫᱟ ᱥᱮ? ᱚᱱᱟ ᱛᱮᱜᱮ ᱛᱚᱧ ᱢᱮᱱᱫᱟ ᱥᱮ, ᱟᱞᱮ ᱥᱟᱞᱟᱜ ᱫᱚ ᱥᱟᱞᱠᱷᱟᱱ ᱫᱚ ᱵᱟᱝ ᱵᱚᱸᱜᱟ ᱦᱩᱭ ᱠᱟᱱᱟ, ᱜᱤᱫᱽᱨᱟᱹ, ᱮ ᱵᱷᱟᱹᱭ, ᱟᱸᱡᱚᱢ ᱢᱮ, ᱜᱤᱫᱽᱨᱟᱹ ᱞᱮᱠᱟ ᱟᱞᱚᱢ ᱨᱚᱲ ᱛᱟᱵᱚᱱᱟ, ᱦᱮᱸ? ᱠᱟᱹᱴᱤᱡ ᱡᱚᱠᱷᱚᱱ ᱵᱚᱱ, ᱟᱸᱡᱚᱢ ᱢᱮ, ᱟᱸᱡᱚᱢ ᱢᱮᱥᱮ, ᱡᱚᱠᱷᱚᱱ ᱵᱚᱱ ᱛᱚᱨᱠᱚᱜ ᱠᱟᱱᱟ ᱥᱮ ᱵᱟᱝ? ᱟᱸᱡᱚᱢ ᱢᱮᱥᱮ, ᱡᱚᱠᱷᱚᱱ ᱵᱚᱱ ᱛᱚᱨᱠᱚᱜ, ᱟᱸᱡᱚᱢ ᱢᱮᱥᱮ, ᱟᱨᱮ ᱫᱤᱥᱚᱢ ᱦᱚᱲ ᱠᱚ ᱟᱸᱡᱚᱢ, ᱟᱸᱡᱚᱢ ᱢᱮ, ᱜᱚᱢᱠᱮ᱾ ᱦᱳᱭ ᱛᱚ, ᱤᱧ ᱟᱸᱡᱚᱢ ᱢᱮ, ᱤᱧ ᱯᱨᱚᱢᱟᱱᱟᱢ ᱠᱟᱹᱱᱟᱹᱧ, ᱤᱧ ᱡᱩᱠᱛᱤᱧ ᱠᱷᱟᱲᱟᱣᱟᱢ ᱠᱟᱱᱟ ᱛᱚ᱾ ᱟᱢᱮᱢ ᱞᱟᱹᱭᱫᱟ ᱡᱮ ᱥᱟᱞᱠᱷᱟᱱ ᱢᱩᱨᱢᱩ ᱵᱟᱞᱮ ᱵᱚᱸᱜᱟ ᱟᱭ ᱠᱟᱱᱟ᱾ ᱢᱤᱫ ᱦᱚᱲᱟᱜ ᱡᱟᱦᱮᱨ ᱨᱮ ᱯᱷᱳᱴᱳ ᱥᱟᱢᱟᱝ ᱨᱮ ᱫᱚᱦᱚ ᱠᱟᱛᱮ ᱵᱚᱸᱜᱟ ᱫᱚ ᱪᱮᱫ ᱠᱟᱱᱟ ᱟᱢ ᱞᱟᱹᱭ ᱢᱮ? ᱚᱸᱰᱮ ᱡᱩᱫᱤᱢ ᱤᱠᱲᱩᱢᱚᱜᱼᱟ, ᱚᱱᱟ ᱪᱮᱫ ᱠᱟᱱᱟ ᱟᱢ ᱞᱟᱹᱭ ᱢᱮ? ᱡᱟᱦᱮᱨ ᱨᱮ? ᱦᱳᱭ, ᱡᱟᱦᱮᱨ ᱨᱮ᱾ ᱚᱱᱟ ᱦᱚᱸ ᱡᱟᱦᱮᱨ ᱨᱮ, ᱮᱴᱟᱜ ᱴᱷᱟᱶ ᱠᱷᱟᱱ ᱫᱚ ᱤᱧ ᱵᱟᱛᱟᱣ ᱠᱮᱛᱟᱢᱟᱹᱧ, ᱟᱢ ᱡᱟᱦᱟᱸ ᱠᱟᱛᱷᱟᱢ ᱨᱚᱲ ᱮᱫᱟ, ᱵᱟᱛᱟᱣ ᱠᱮᱭᱟᱢ᱾ ᱵᱤᱨᱥᱟ ᱢᱩᱱᱰᱟ ᱥᱟᱞᱟᱜ ᱮᱢ ᱛᱩᱞᱩᱡ ᱠᱟᱱᱟ, ᱵᱟᱛᱟᱣ ᱠᱟᱹᱱᱟᱹᱧ᱾ ᱠᱤᱱᱛᱩ ᱛᱩᱞᱩᱡ ᱦᱚᱲ ᱫᱚ ᱚᱱᱟ ᱫᱚ ᱯᱚᱨᱮ ᱛᱮᱠᱚ ᱛᱩᱞᱩᱡᱚᱜᱼᱟ᱾ ᱚᱠᱚᱭ ᱵᱤᱨᱥᱟ ᱢᱩᱱᱰᱟ ᱥᱟᱞᱟᱜ, ᱥᱤᱫᱩ ᱠᱟᱹᱱᱦᱩ ᱥᱟᱞᱟᱜ ᱠᱚ ᱛᱩᱞᱩᱡ ᱠᱚᱣᱟ, ᱚᱱᱟ ᱫᱚ ᱫᱤᱥᱚᱢ ᱦᱚᱲ ᱠᱚ ᱵᱟᱲᱟᱭᱟ᱾ ᱠᱤᱱᱛᱩ ᱟᱯᱮ ᱛᱮᱯᱮ ᱛᱩᱞᱩᱡ ᱟᱠᱟᱱ ᱫᱚ, ᱱᱚᱜᱼᱚ ᱱᱟ ᱦᱩᱭᱩᱜ ᱠᱟᱱᱟ ᱠᱟᱛᱷᱟ᱾ ᱟᱫᱚ ᱛᱮᱦᱮᱧ ᱯᱷᱳᱴᱳ ᱡᱟᱦᱮᱨ ᱛᱩᱞᱩᱡ ᱫᱟᱲᱮᱭᱟᱜ ᱜᱮᱭᱟᱭ, ᱟᱡᱨᱮᱱ ᱡᱟᱦᱟᱸ ᱛᱤᱱᱟᱹᱜ ᱟᱡᱨᱮᱱ ᱠᱚᱨᱢᱤ ᱠᱚᱠᱚ ᱛᱟᱦᱮᱱ ᱛᱟᱭᱟ, ᱟᱡ ᱠᱚ ᱠᱚᱨᱟᱣ ᱫᱟᱲᱮᱭᱟᱭᱟ ᱠᱚ ᱚᱱᱟ ᱫᱚ᱾ ᱟᱫᱚ ᱟᱢ ᱦᱚᱸ ᱟᱢᱟᱜ ᱪᱷᱚᱵᱤ ᱦᱚᱸ, ᱟᱯᱮ ᱦᱤᱡᱩᱜ ᱠᱟᱱ ᱫᱤᱱ ᱨᱮ ᱟᱢᱟᱜ ᱪᱷᱚᱵᱤ ᱦᱚᱸ ᱵᱤᱨᱥᱟ ᱢᱩᱱᱰᱟ ᱥᱟᱢᱟᱝ ᱨᱮ ᱥᱮ ᱱᱩᱭ ᱥᱤᱫᱩ ᱠᱟᱹᱱᱦᱩ ᱥᱟᱢᱟᱝ ᱨᱮᱠᱚ ᱮᱢ ᱛᱟᱵᱚᱱᱟ, ᱟᱢ ᱦᱚᱸᱛᱚᱢ ᱠᱟᱹᱢᱤ ᱛᱟᱵᱚᱱᱟ ᱵᱷᱟᱜᱮ ᱜᱮ, ᱱᱟᱯᱟᱭ ᱜᱮ᱾ ᱚᱵᱚᱥᱥᱳᱭ, ᱤᱧ ᱡᱩᱫᱤ ᱡᱮ ᱦᱤᱞᱳᱜ ᱚᱱᱠᱟᱱ ᱢᱤᱫᱴᱟᱝ ᱱᱮᱛᱟᱧ ᱵᱮᱱᱟᱣ ᱫᱟᱲᱮᱭᱟᱜᱼᱟ, ᱚᱵᱚᱥᱥᱳᱭ᱾ ᱟᱪᱪᱷᱟ, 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 ᱮ ᱨᱳᱢᱟᱱ ᱵᱟᱹᱵᱩ, ᱟᱸᱡᱚᱢ ᱢᱮᱥᱮ, ᱫᱤᱥᱚᱢ ᱦᱚᱲ ᱱᱟᱜ ᱱᱚᱣᱟ ᱫᱚᱵᱚᱱ ᱟᱸᱡᱚᱢ ᱦᱚᱪᱚ ᱠᱚᱣᱟ, ᱦᱮᱸ? ᱟᱢ ᱡᱟᱦᱟᱸᱢ ᱡᱩᱠᱛᱤᱢ ᱞᱟᱹᱭᱮᱫ ᱛᱟᱵᱚᱱᱟ, ᱟᱫᱚ ᱡᱩᱠᱛᱤ ᱨᱮ ᱡᱚᱠᱷᱚᱱ ᱦᱟᱨᱟᱜ ᱟᱯᱮ, ᱟᱫᱚ ᱚᱱᱮ ᱚᱱᱠᱟ ᱩᱞᱴᱟᱹ ᱯᱟᱞᱴᱟ ᱯᱮ ᱨᱚᱲ ᱛᱟᱵᱚᱱᱟ᱾ ᱟᱫᱚ ᱚᱱᱠᱟ ᱫᱚ ᱵᱟᱝ᱾ ᱩᱞᱴᱟᱹ ᱯᱟᱞᱴᱟ ᱟᱯᱮ ᱟᱪᱪᱷᱟ, ᱟᱪᱪᱷᱟ, ᱴᱷᱤᱠ ᱟᱪᱷᱮ, ᱤᱧ ᱫᱚ ᱟᱸᱡᱚᱢ ᱢᱮ, ᱥᱟᱞᱠᱷᱟᱱ ᱢᱩᱨᱢᱩᱣᱟᱜ ᱮᱢ ᱞᱟᱹᱭ ᱮᱫᱟ ᱡᱮ ᱥᱟᱞᱠᱷᱟᱱ ᱢᱩᱨᱢᱩ ᱢᱤᱫᱴᱮᱱ ᱵᱷᱤᱰᱤᱭᱳ ᱵᱷᱟᱭᱨᱟᱞ ᱟᱠᱟᱱ ᱛᱟᱭᱟ, ᱞᱟᱹᱭ ᱫᱟᱭ ᱚᱸᱰᱮ ᱫᱚ ᱟᱵᱚ ᱫᱚ ᱡᱟᱦᱮᱨ ᱨᱮᱫᱚ ᱵᱟᱵᱚ ᱵᱚᱸᱜᱟ ᱟᱠᱚᱣᱟ, ᱟᱨ ᱟᱵᱚ ᱫᱚ ᱱᱚᱣᱟ ᱤᱥᱟᱹᱭ ᱞᱮᱠᱟᱜᱮ ᱢᱟᱱᱮ ᱫᱤᱱ ᱦᱤᱞᱳᱜ ᱵᱚᱱ ᱫᱩᱲᱩᱵ ᱠᱚᱣᱟ ᱠᱩᱲᱤ ᱠᱚᱲᱟ ᱠᱚ ᱫᱷᱚᱨᱢᱚ ᱨᱮ᱾ ᱟᱫᱚ ᱥᱟᱱᱛᱟᱲ ᱥᱟᱶᱛᱟ ᱨᱮᱱᱟᱜ ᱢᱮᱱ ᱨᱮᱦᱮᱫ ᱡᱟᱦᱟᱸ ᱠᱟᱱᱟ, ᱚᱱᱟ ᱫᱚ ᱡᱟᱦᱮᱨ ᱵᱚᱸᱜᱟ ᱠᱟᱱᱟ᱾ ᱵᱟᱲᱟᱭᱟᱢ ᱥᱮ ᱵᱟᱝ? ᱱᱟᱦᱟᱜ ᱤᱧ ᱞᱟᱹᱭᱟᱢ ᱠᱟᱱᱟ, ᱦᱮᱸ? ᱡᱩᱫᱤᱢ ᱵᱟᱰᱟᱭ ᱜᱮᱭᱟ ᱯᱮ, ᱡᱩᱫᱤ ᱱᱚᱣᱟ ᱡᱟᱦᱮᱨ ᱵᱚᱸᱜᱟ ᱢᱮᱱ ᱠᱟᱱᱟ, ᱨᱮᱦᱮᱫ ᱠᱟᱱᱟ ᱥᱟᱱᱛᱟᱲ ᱥᱟᱶᱛᱟ ᱨᱮᱱᱟᱜ, ᱛᱟᱦᱚᱞᱮ ᱠᱷᱟᱱ ᱟᱯᱮ ᱡᱟᱦᱟᱸ ᱥᱟᱞᱠᱷᱟᱱᱮ ᱞᱟᱹᱭ ᱞᱮᱫᱟ ᱡᱮ ᱦᱤᱞᱳᱜ ᱜᱮ ᱡᱟᱦᱮᱨ ᱵᱚᱸᱜᱟ ᱵᱚᱱ ᱵᱟᱹᱜᱤᱭᱟ, ᱩᱱ ᱦᱤᱞᱳᱜ ᱜᱮ ᱩᱱᱤ ᱯᱮ ᱵᱟᱹᱜᱤ ᱦᱚᱴᱚ ᱠᱮᱭᱟ᱾ ᱡᱮᱦᱮᱛᱩ ᱵᱟᱯᱮ ᱵᱟᱹᱜᱤ ᱦᱚᱴᱚ ᱠᱟᱫᱮᱭᱟ᱾ ᱩᱱᱤ ᱫᱚ ᱡᱟᱦᱮᱨ ᱵᱚᱸᱜᱟ ᱫᱚ ᱵᱟᱭ, ᱟᱨ ᱚᱱᱮ ᱟᱫᱚ ᱤᱧ ᱵᱷᱤᱰᱤᱭᱳᱧ ᱠᱳᱞ ᱟᱢᱟ ᱠᱤ? ᱡᱟᱦᱮᱨ ᱵᱚᱸᱜᱟ ᱵᱟᱹᱜᱤ ᱫᱚ ᱵᱟᱭ ᱢᱮᱱ ᱠᱟᱫᱟ᱾ ᱪᱮᱫ ᱮ ᱞᱟᱹᱭ ᱠᱮᱫᱟ? ᱞᱟᱹᱭ ᱢᱮ ᱢᱟ, ᱪᱮᱫ ᱮ ᱞᱟᱹᱭ ᱠᱮᱫᱟ? ᱞᱟᱹᱭ ᱢᱮ᱾ ᱩᱱᱠᱩ ᱫᱚ ᱡᱟᱦᱮᱨ ᱵᱚᱸᱜᱟ ᱫᱚ ᱵᱟᱭ ᱢᱮᱱ ᱠᱟᱫᱟ, ᱟᱵᱚ ᱡᱟᱦᱮᱨ ᱵᱚᱸᱜᱟ ᱢᱟ ᱞᱟᱹᱭ ᱢᱮ, ᱯᱚᱨᱤᱥᱠᱟᱨ ᱞᱟᱹᱭ ᱢᱮ, ᱯᱚᱨᱤᱥᱠᱟᱨ ᱞᱟᱹᱭ ᱢᱮ, ᱴᱷᱟᱢ ᱴᱷᱟᱢ ᱞᱟᱹᱭ ᱢᱮ, ᱯᱩᱥᱴᱟᱹᱣ ᱥᱟᱺᱦᱤᱡ᱾ ᱯᱩᱥᱴᱟᱹᱣ ᱥᱟᱺᱦᱤᱡ ᱞᱟᱹᱭ ᱢᱮ᱾ ᱡᱟᱦᱟᱸ ᱜᱷᱚᱴᱚᱱᱟ ᱫᱚ ᱜᱷᱚᱴᱟᱣ ᱞᱮᱱᱟ, ᱚᱱᱟ ᱦᱚᱛᱮᱡ ᱛᱮ ᱩᱱᱤ ᱫᱚ ᱚᱱᱟ ᱫᱚᱭ ᱢᱮᱱ ᱞᱮᱫᱟᱭ᱾ ᱟᱪᱪᱷᱟ, ᱪᱮᱫ ᱞᱟᱹᱭ ᱞᱮᱫᱟ? ᱯᱮ ᱦᱮᱞᱟ ᱞᱮᱱᱠᱷᱟᱱ ᱟᱯᱮ ᱡᱟᱦᱟᱱᱟᱜ ᱠᱚ ᱫᱚᱥ ᱯᱮᱭᱟ ᱠᱚ ᱟᱯᱮ᱾ ᱪᱤᱠᱟᱹ ᱠᱚᱣᱟ ᱠᱚ? ᱵᱩᱡᱽ ᱠᱮᱫᱟᱢ ᱥᱮ? ᱪᱤᱠᱟᱹ ᱠᱚᱣᱟ ᱠᱚ? ᱡᱮᱦᱮᱛᱩ ᱟᱯᱮ ᱫᱚ ᱱᱤᱛᱚᱜ ᱫᱚ ᱟᱵᱚᱨᱮᱱ, ᱡᱮᱦᱮᱛᱩ ᱱᱤᱛᱚᱜ ᱫᱚ ᱟᱥᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱤᱛᱚᱜ ᱠᱚᱨᱢᱤ ᱫᱚ ᱱᱤᱛᱚᱜ ᱡᱚᱛᱚ ᱦᱚᱲ ᱠᱚ ᱡᱷᱩᱸᱠ ᱟᱠᱚ ᱠᱟᱱᱟ ᱠᱚ᱾ ᱟᱪᱪᱷᱟ, ᱢᱟᱱᱮ ᱥᱮᱸᱜᱮᱞ ᱚᱵᱷᱤᱡᱟᱱ ᱨᱮᱱ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱚ ᱢᱟᱱᱮ ᱡᱟᱦᱮᱨ ᱵᱚᱸᱜᱟ ᱫᱚ ᱵᱟᱹᱱᱩᱜ ᱠᱚᱣᱟ, ᱛᱟᱭ ᱛᱚ? ᱪᱮᱫᱟᱜ ᱵᱟᱹᱱᱩᱜ ᱠᱚᱣᱟ? ᱛᱟᱦᱞᱮ ᱪᱤᱠᱟᱹᱛᱮ ᱞᱟᱹᱭ ᱠᱮᱫᱟ ᱟᱯᱮᱭᱤᱡ ᱩᱱᱤ ᱥᱟᱦᱮᱵᱽ, ᱥᱟᱦᱮᱵᱽ ᱯᱮ ᱢᱮᱛᱟᱭ ᱠᱟᱱᱟ ᱛᱚ, ᱩᱱᱤ ᱥᱟᱦᱮᱵᱽ ᱪᱤᱠᱟᱹᱛᱮ ᱞᱟᱹᱭ ᱠᱮᱫ ᱛᱟᱯᱮᱭᱟᱭ ᱡᱮ ᱡᱟᱦᱮᱨ ᱵᱚᱸᱜᱟ ᱫᱚ ᱵᱟᱝ ᱜᱟᱱᱚᱜ ᱛᱟᱵᱚᱱᱟ, ᱵᱟᱵᱚ ᱠᱚᱨᱟᱣᱟ? ᱩᱱᱤ ᱫᱚ ᱱᱚᱣᱟ ᱠᱟᱨᱚᱱ ᱛᱮᱭ ᱢᱮᱱ ᱠᱮᱫᱟ, ᱡᱮᱦᱮᱛᱩ ᱢᱟᱨᱮ ᱩᱭᱦᱟᱹᱨ ᱢᱟᱨᱮ ᱰᱟᱦᱟᱨ ᱠᱚ ᱞᱟᱦᱟ ᱨᱮᱱ ᱞᱟᱭᱟ ᱢᱟᱹᱡᱷᱤ ᱠᱚ ᱦᱮᱱᱟᱜ ᱠᱚᱣᱟ᱾ ᱟᱫᱚ ᱦᱮᱸ ᱛᱚ, ᱦᱮᱸ ᱛᱚ, ᱟᱫᱚ ᱱᱟᱣᱟ ᱩᱭᱦᱟᱹᱨ ᱫᱚ ᱡᱟᱦᱮᱨ ᱫᱚ ᱵᱟᱝ ᱠᱟᱱ ᱫᱚ, ᱢᱟᱨᱮ ᱩᱭᱦᱟᱹᱨ ᱜᱮ ᱠᱟᱱᱟ, ᱴᱷᱤᱠ ᱜᱮ ᱞᱟᱹᱭ ᱫᱟᱭ ᱛᱚ᱾ ᱢᱟᱱᱮ ᱢᱟᱨᱮ ᱩᱭᱦᱟᱹᱨ ᱠᱟᱱ ᱨᱮᱦᱚᱸ, ᱦᱮᱸ᱾ ᱠᱟᱨᱚᱱ ᱫᱚ ᱦᱩᱭᱩᱜ ᱠᱟᱱᱟ, ᱱᱩᱠᱩ ᱡᱟᱦᱟᱸᱭ ᱢᱟᱨᱮ ᱩᱭᱦᱟᱹᱨ ᱢᱟᱨᱮ ᱰᱟᱦᱟᱨ ᱨᱮᱱ ᱡᱟᱦᱟᱸᱭ ᱱᱩᱠᱩ ᱢᱟᱹᱡᱷᱤ ᱠᱚ ᱞᱟᱭᱟ ᱠᱚ ᱢᱮᱱᱟᱜ ᱠᱚᱣᱟ, ᱮᱠᱮᱱ ᱦᱟᱺᱰᱤ ᱠᱟᱱᱟ ᱠᱚ ᱥᱮ? ᱦᱮᱸ, ᱟᱪᱪᱷᱟ, ᱟᱪᱪᱷᱟ, ᱱᱟᱣᱟ ᱩᱭᱦᱟᱹᱨ ᱫᱚ ᱪᱮᱫ ᱠᱚ ᱢᱮᱱᱟᱜᱼᱟ ᱞᱟᱹᱭ ᱢᱮ? ᱢᱟᱱᱮ ᱡᱟᱦᱮᱨ ᱵᱚᱸᱜᱟ ᱫᱚ ᱢᱟ ᱱᱟᱣᱟ ᱩᱭᱦᱟᱹᱨ ᱨᱮᱫᱚ ᱵᱟᱹᱱᱩᱜᱼᱟ᱾ ᱢᱮᱱᱟᱜᱼᱟ, ᱡᱟᱦᱟᱸ ᱡᱟᱦᱮᱨ ᱨᱮ ᱦᱟᱺᱰᱤ ᱯᱟᱹᱣᱨᱟᱹ ᱵᱟᱝ ᱵᱚᱸᱜᱟᱜᱼᱟ᱾ ᱟᱪᱪᱷᱟ, ᱵᱟᱝ, ᱵᱟᱝ, ᱡᱟᱦᱟᱸ ᱡᱟᱦᱮᱨ ᱨᱮᱫᱚ ᱵᱟᱝ, ᱡᱟᱦᱮᱨ ᱜᱮ ᱵᱚᱱᱫᱚᱭ ᱞᱟᱹᱭ ᱠᱮᱫᱟ᱾ ᱦᱟᱯᱮ, ᱮᱴᱟᱜ ᱥᱮᱫ ᱮᱢ ᱤᱫᱤᱭᱮᱫᱟ᱾ ᱮᱭ ᱜᱚᱝᱠᱮ, ᱟᱸᱡᱚᱢ ᱢᱮ, ᱵᱷᱟᱜᱮ ᱪᱮᱦᱨᱟ ᱟᱸᱡᱚᱢ ᱢᱮ, ᱟᱨ ᱵᱟᱠᱷᱟᱱ ᱫᱚ ᱥᱟᱞᱠᱷᱟᱱᱟᱜ ᱱᱤᱭᱮᱢ ᱠᱟᱹᱢᱤ ᱠᱟᱱᱟ, ᱥᱟᱞᱠᱷᱟᱱᱟᱜ ᱜᱮ ᱪᱮᱫ ᱦᱚᱸ ᱵᱟᱢ ᱵᱟᱰᱟᱭᱟ᱾ ᱯᱳᱭᱞᱳ ᱵᱟᱰᱟᱭ ᱢᱮ, ᱥᱟᱞᱠᱷᱟᱱ ᱱᱤᱭᱮ ᱜᱮ ᱫᱚᱢᱮ ᱵᱟᱰᱟᱭ ᱢᱮ᱾ ᱟᱞᱮ ᱫᱚ ᱫᱚᱢᱮ ᱥᱟᱞᱠᱷᱟᱱ ᱱᱤᱭᱮ ᱞᱮ ᱪᱚᱨᱪᱟ ᱟᱠᱟᱫᱟ᱾ ᱟᱯᱮ ᱡᱟᱦᱟᱸ ᱛᱤᱱᱟᱹᱜ ᱥᱟᱞᱠᱷᱟᱱᱟᱜ ᱵᱟᱯᱮ ᱜᱷᱟᱱᱴᱟᱭᱟ ᱥᱮ, ᱟᱞᱮ ᱵᱮᱥᱤ ᱞᱮ ᱜᱷᱟᱱᱴᱟᱭᱟ᱾ ᱟᱫᱚ ᱞᱟᱹᱭᱫᱟᱹᱧ, ᱥᱟᱞᱠᱷᱟᱱ ᱡᱟᱦᱟᱸ ᱱᱤᱭᱮ ᱞᱟᱹᱭ ᱠᱮᱫᱟ, ᱚᱱᱟ ᱦᱚᱸ ᱠᱟᱹᱴᱤᱡ ᱪᱟᱞᱟᱝ ᱵᱷᱟᱜᱮ ᱪᱮᱦᱨᱟ ᱵᱟᱰᱟᱭ ᱛᱟᱵᱚᱱ ᱯᱮᱥᱮ᱾ ᱛᱟᱯᱚᱨᱮ ᱤᱧ ᱞᱟᱹᱭ, ᱟᱞᱮ ᱫᱚᱞᱮ ᱵᱟᱰᱟᱭᱟ, ᱥᱟᱞᱠᱷᱟᱱ ᱦᱚᱸᱛᱚ ᱵᱟᱯᱮ ᱵᱷᱚᱠᱛᱚ ᱞᱮᱱᱟ, ᱥᱟᱞᱠᱷᱟᱱ ᱦᱚᱸ ᱵᱟᱯᱮ ᱵᱷᱚᱠᱛᱚ ᱞᱮᱱᱟ᱾ ᱟᱯᱮ ᱢᱤᱫᱴᱟᱝ ᱡᱤᱱᱤᱥ ᱤᱧ ᱵᱟᱹᱧ ᱵᱩᱡᱽ ᱫᱟᱲᱮᱭᱟᱜ ᱠᱟᱱᱟ᱾ ᱦᱮᱸ᱾ ᱡᱚᱠᱷᱚᱱ ᱜᱮ ᱥᱟᱞᱠᱷᱟᱱᱟᱜ ᱮᱠᱫᱚᱢ A to Z ᱯᱮ ᱯᱟᱸᱡᱟᱭ ᱛᱟᱭᱟ, ᱡᱚᱠᱷᱚᱱ ᱟᱯᱮᱭᱟᱜ ᱞᱮ ᱯᱟᱸᱡᱟᱭ ᱛᱟᱯᱮ, ᱟᱯᱮ ᱫᱚ ᱛᱚᱠᱷᱚᱱ ᱫᱚ ᱟᱯᱮ ᱟᱸᱡᱚᱢ ᱢᱮ, ᱟᱸᱡᱚᱢ ᱢᱮ, ᱟᱸᱡᱚᱢ ᱢᱮ, ᱥᱟᱞᱠᱷᱟᱱᱟᱜ ᱵᱟᱹᱲᱤᱡ ᱟᱸᱡᱚᱢ ᱢᱮ᱾ ᱮᱴᱟᱜ ᱥᱮᱫ ᱯᱮ ᱯᱩᱪᱩᱡ ᱥᱟᱞᱠᱷᱟᱱ ᱢᱩᱨᱢᱩ ᱫᱚ ᱵᱟᱹᱲᱤᱡ ᱮ ᱨᱚᱲ ᱟᱠᱟᱫ ᱛᱮᱜᱮ, ᱚᱡᱩᱠᱛᱤ ᱨᱚᱲ ᱟᱠᱟᱫ ᱠᱷᱟᱹᱛᱤᱨ ᱜᱮ ᱞᱟᱹᱭ ᱦᱩᱭᱩᱜ ᱠᱟᱱᱟ᱾ ᱡᱮᱢᱚᱱ ᱡᱟᱦᱮᱨ ᱵᱚᱸᱜᱟ ᱵᱟᱹᱜᱤ ᱨᱚᱲ ᱟᱠᱟᱫᱟᱭ, ᱯᱟᱴᱟᱵᱤᱸᱫᱷᱟᱹ ᱨᱮ ᱥᱮᱛᱟ ᱯᱩᱥᱤ ᱠᱚ ᱛᱟᱦᱮᱱᱟ, ᱟᱸᱡᱚᱢ ᱢᱮ᱾ ᱚᱱᱟ ᱫᱚ ᱠᱳᱱᱳ ᱤᱧ ᱨᱚᱲ ᱦᱚᱪᱚᱧ ᱢᱮ, ᱨᱚᱲ ᱦᱚᱪᱚᱧ ᱢᱮ, ᱵᱟᱠᱷᱟᱱ ᱟᱢ ᱜᱮ ᱨᱚᱲ ᱢᱮ, ᱢᱟ ᱟᱢ ᱜᱮ ᱨᱚᱲ ᱢᱮ, ᱢᱟ ᱞᱟᱹᱭ ᱢᱮ᱾ ᱟᱪᱪᱷᱟ, ᱨᱳᱢᱟᱱ ᱜᱮ ᱢᱮᱱᱫᱟ, ᱨᱳᱢᱟᱱ ᱞᱟᱦᱟ ᱞᱟᱹᱭ ᱦᱚᱪᱚᱭ, ᱨᱳᱢᱟᱱ ᱞᱟᱦᱟ ᱚᱡᱤᱛ ᱵᱟᱹᱵᱩ, ᱚᱡᱤᱛ ᱵᱟᱹᱵᱩ, ᱨᱳᱢᱟᱱ ᱵᱟᱹᱵᱩ ᱞᱟᱹᱭ ᱦᱚᱪᱚᱭ ᱢᱮ, ᱨᱳᱢᱟᱱ ᱵᱟᱹᱵᱩ ᱞᱟᱹᱭ ᱢᱮ, ᱢᱟ ᱨᱳᱢᱟᱱ ᱵᱟᱹᱵᱩ ᱞᱟᱹᱭ ᱢᱮ᱾ ᱤᱧ ᱚᱱᱟᱜᱤᱧ ᱢᱮᱱᱫᱟ, ᱢᱤᱫ ᱦᱚᱲ ᱚᱱᱟᱜᱤᱧ ᱞᱟᱹᱭ ᱛᱮ, ᱟᱢ ᱡᱟᱦᱟᱸ ᱵᱟᱹᱲᱤᱡ ᱮᱢ ᱠᱟᱛᱷᱟ ᱠᱟᱱᱟ, ᱚᱱᱟ ᱫᱚ ᱠᱳᱱᱳ ᱵᱟᱹᱲᱤᱡ ᱵᱟᱭ ᱨᱚᱲ ᱠᱟᱫᱟ, ᱡᱮᱦᱮᱛᱩ ᱚᱸᱰᱮ ᱫᱚ ᱞᱟᱦᱟ ᱠᱷᱚᱱᱟᱜ ᱡᱟᱦᱟᱸᱭ ᱠᱚ ᱵᱚᱸᱜᱟ ᱵᱩᱨᱩᱜ ᱠᱟᱱᱟ, ᱡᱟᱦᱟᱸ ᱞᱟᱭᱟ ᱠᱚ ᱦᱮᱱᱟᱜ ᱠᱚ ᱛᱟᱵᱚᱱᱟ, ᱩᱱᱠᱩ ᱫᱚ ᱦᱟᱺᱰᱤ ᱯᱟᱹᱣᱨᱟᱹ ᱠᱚ ᱤᱫᱤᱭᱮᱫᱟ, ᱵᱚᱸᱜᱟᱭ ᱫᱟᱠᱚ᱾ ᱟᱨ ᱟᱯᱮ ᱡᱩᱫᱤ ᱚᱸᱰᱮ ᱦᱟᱺᱰᱤ ᱯᱟᱹᱣᱨᱟᱹ ᱵᱟᱯᱮ ᱠᱩᱥᱤᱭᱟᱜᱼᱟ, ᱛᱟᱦᱚᱞᱮ ᱚᱸᱰᱮ ᱡᱷᱟᱢᱮᱞᱟ ᱦᱩᱭᱩᱜᱼᱟ᱾ ᱵᱟᱝ, ᱚᱱᱠᱟ ᱫᱚ ᱵᱟᱭ ᱞᱟᱹᱭ ᱠᱟᱫᱟ᱾ ᱚᱱᱠᱟ ᱛᱮᱠᱚ ᱢᱮᱱᱫᱟ, ᱚᱸᱰᱮ ᱫᱚ ᱟᱞᱚᱯᱮ ᱪᱟᱞᱟᱜᱼᱟ, ᱟᱯᱮ ᱵᱚᱨᱚᱝ ᱮᱴᱟᱜ ᱨᱮᱱᱟᱜ ᱥᱚᱝᱜᱚᱴᱷᱚᱱ ᱵᱟᱝ, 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 ᱚᱱᱠᱟ ᱫᱚ ᱵᱟᱭ ᱞᱟᱹᱭ ᱠᱟᱫᱟ, ᱚᱱᱠᱟ ᱫᱚ ᱵᱟᱭ᱾ ᱮᱨᱯᱚᱨ ᱢᱟᱨᱮ ᱩᱭᱦᱟᱹᱨ, ᱢᱟᱨᱮ ᱰᱟᱦᱟᱨ ᱯᱮ ᱞᱟᱹᱭ ᱫᱟ, ᱟᱢ ᱜᱚ ᱟᱢ ᱵᱟ ᱦᱚᱸᱛᱚ ᱠᱤᱱ ᱢᱟᱨᱮ ᱠᱟᱱᱟ, ᱩᱱᱠᱤᱱ ᱫᱚ ᱟᱫᱚ ᱟᱞᱚᱢ ᱜᱚᱜᱚ ᱵᱟᱵᱟ ᱠᱤᱱᱟ, ᱱᱩᱛᱩᱱ ᱠᱚ ᱯᱟᱸᱡᱟ ᱠᱚᱢ ᱜᱚᱜᱚ ᱵᱟᱵᱟ᱾ ᱦᱳᱭ, ᱟᱨ ᱢᱮᱱᱫᱟ ᱟᱢ ᱵᱟᱵᱟ ᱵᱟᱯᱞᱟ ᱢᱮᱛᱟᱭ ᱢᱮᱭᱟ᱾ ᱦᱳᱭ᱾ ᱚ, ᱛᱟᱦᱚᱞᱮ ᱟᱯᱮ ᱫᱚ ᱪᱮᱫ ᱞᱮᱠᱟ ᱯᱮ ᱢᱮᱱᱫᱟ? ᱟᱯᱮ ᱫᱚ ᱪᱮᱫ ᱞᱮᱠᱟ ᱯᱮ ᱢᱮᱱᱫᱟ? ᱞᱟᱦᱟᱛᱮ ᱡᱮᱢᱚᱱ ᱯᱤᱞᱪᱩ ᱦᱟᱲᱟᱢ ᱯᱤᱞᱪᱩ ᱨᱮ ᱮᱱᱛᱮ ᱵᱟᱭ ᱵᱩᱡᱽ ᱫᱟᱲᱮ ᱠᱚᱣᱟ, ᱛᱟᱦᱚᱞᱮ ᱱᱮᱛᱟᱨ ᱚᱱᱠᱟ ᱵᱚᱱ ᱵᱟᱯᱞᱟᱜᱼᱟ ᱥᱮ ᱪᱮᱫ ᱞᱮᱠᱟ? ᱟᱸᱡᱚᱢ ᱢᱮ, ᱢᱤᱫ ᱚᱱᱟ ᱫᱚ ᱢᱟᱨᱮᱭᱮᱱᱟ᱾ ᱢᱤᱫ ᱦᱚᱲ, ᱤᱧ ᱢᱮᱱᱫᱟᱹᱧ ᱡᱮᱢᱚᱱ ᱞᱟᱦᱟᱛᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱦᱟᱺᱰᱤ ᱛᱮ ᱵᱩᱞ ᱠᱟᱛᱮ ᱠᱚ ᱵᱟᱭ ᱵᱚᱭᱦᱟ ᱵᱚᱦᱤᱱ ᱠᱚ ᱥᱟᱹᱜᱟᱹᱭ ᱠᱚ ᱡᱚᱲᱟᱣ ᱠᱮᱫ ᱛᱟᱹᱠᱤᱱᱟ, ᱛᱟᱦᱚᱞᱮ ᱱᱮᱛᱟᱨ ᱦᱚᱸ ᱟᱵᱚ ᱵᱟᱭ ᱵᱚᱦᱤᱱ ᱦᱟᱺᱰᱤ, ᱟᱸᱡᱚᱢ ᱢᱮᱥᱮ, ᱦᱟᱺᱰᱤ ᱨᱮᱱᱟᱜ ᱮᱢ ᱵᱩᱡᱟ ᱟᱢ, ᱦᱟᱺᱰᱤ ᱨᱮᱱᱟᱜ ᱵᱮᱵᱚᱦᱟᱨᱮᱢ ᱵᱟᱲᱟᱭᱟ? ᱦᱟᱺᱰᱤ ᱪᱮᱫ ᱠᱟᱱᱟᱢ ᱵᱟᱲᱟᱭᱟ? ᱟᱨᱮ, ᱟᱢ ᱵᱟᱲᱟᱭᱟᱢ ᱠᱤ? ᱛᱟᱦᱮᱸ ᱠᱟᱱᱟ ᱥᱟᱜᱟᱫ ᱪᱟᱣᱞᱮ ᱨᱮᱱᱟᱜ ᱦᱟᱺᱰᱤ᱾ ᱟᱢ ᱵᱟᱰᱟᱭᱟᱢ ᱠᱤ ᱦᱟᱺᱰᱤ? ᱟᱸᱡᱚᱢ ᱢᱮ, ᱠᱷᱟᱹᱞᱤ ᱥᱟᱜᱟᱫ ᱪᱟᱣᱞᱮᱢ ᱞᱟᱹᱭ ᱜᱚᱫ ᱠᱟᱫᱟ᱾ ᱦᱟᱺᱰᱤ ᱨᱮᱱᱟᱜ ᱩᱛᱯᱚᱛᱛᱤᱢ ᱵᱟᱰᱟᱭᱟ? ᱡᱟᱦᱟᱸ ᱜᱮ ᱱᱮᱛᱟᱨ ᱴᱩᱠᱩᱡ ᱡᱟᱦᱟᱸ ᱜᱮ ᱫᱚ ᱵᱟᱝ, ᱟᱸᱡᱚᱢ ᱯᱮ, ᱚᱱᱮ ᱡᱟᱦᱟᱸ ᱜᱮ, ᱡᱟᱦᱟᱸ ᱜᱮ ᱚᱱᱠᱟ ᱫᱚ ᱵᱟᱠᱚ ᱨᱚᱲᱟ᱾ ᱟᱸᱡᱚᱢ ᱢᱮ, ᱮᱭ ᱨᱳᱢᱟᱱ ᱵᱟᱹᱵᱩ, ᱟᱸᱡᱚᱢ ᱢᱮ, ᱥᱟᱶᱛᱟ ᱨᱮ ᱤᱨᱤᱡ ᱪᱤᱠᱤᱡ ᱟᱞᱚᱯᱮ ᱠᱟᱹᱢᱤᱭᱟ᱾ ᱤᱨᱤᱡ ᱪᱤᱠᱤᱡ ᱟᱞᱚᱯᱮ ᱠᱟᱹᱢᱤᱭᱟ, ᱥᱟᱶᱛᱟ ᱫᱚ ᱵᱟᱝ ᱚᱱᱠᱟᱱ ᱛᱟᱵᱚᱱᱟ᱾ ᱟᱞᱮ ᱫᱚ ᱵᱟᱞᱮ ᱠᱟᱹᱢᱤᱭᱮᱫᱟ, ᱠᱟᱹᱢᱤᱭ ᱫᱟᱯᱮ ᱟᱯᱮ᱾ ᱚᱠᱚᱭ ᱠᱟᱹᱢᱤ ᱠᱟᱱᱟ? ᱠᱟᱨᱚᱱ ᱫᱚ ᱟᱯᱮ ᱯᱮ ᱵᱟᱲᱟᱭᱟ, ᱡᱩᱫᱤ ᱦᱟᱺᱰᱤ ᱯᱟᱹᱣᱨᱟᱹ ᱧᱩ ᱦᱚᱸᱠᱚ ᱵᱟᱹᱜᱤ, ᱥᱤᱠᱠᱷᱤᱛ ᱥᱮ ᱦᱚᱲ ᱠᱚ ᱯᱟᱹᱣᱨᱟᱹ ᱠᱟᱛᱷᱟ ᱚᱠᱚᱭ ᱟᱹᱜᱩᱭ ᱢᱮᱛᱟᱢ ᱠᱟᱱᱟ ᱟᱢ ᱫᱚ ᱯᱟᱹᱣᱨᱟᱹ? ᱡᱚᱛᱚ, ᱟᱸᱡᱚᱢ ᱢᱮ, ᱥᱮᱸᱜᱮᱞ ᱚᱵᱷᱤᱡᱟᱱ ᱨᱮ ᱡᱚᱛᱚ ᱯᱟᱹᱣᱨᱟᱹ ᱠᱚ ᱵᱮᱵᱥᱟᱭ ᱫᱚ᱾ ᱵᱟᱠᱚ ᱟᱹᱪᱩᱨᱚᱜᱼᱟ, ᱛᱟᱦᱚᱞᱮ ᱟᱵᱚᱣᱟᱜ ᱫᱟᱞᱟᱞᱤ ᱵᱟᱝ ᱪᱟᱹᱞᱩᱜ ᱛᱟᱵᱚᱱᱟ᱾ ᱟᱨᱮ ᱨᱳᱢᱟᱱ, ᱟᱢ ᱫᱚ ᱱᱩᱱᱟᱹᱜ ᱜᱮᱢ ᱱᱟᱵᱟᱞᱚᱠ ᱜᱮᱭᱟ, ᱟᱢ ᱢᱤᱫᱴᱟᱝ ᱡᱤᱱᱤᱥ ᱵᱟᱢ ᱩᱭᱦᱟᱹᱨ ᱮᱫᱟ᱾ ᱟᱢ ᱫᱚ ᱟᱹᱛᱩ ᱚᱲᱟᱜ ᱨᱮᱫᱚ ᱱᱟᱦᱚᱭᱮᱢ ᱵᱚᱱᱫᱚ ᱠᱮᱫᱟ, ᱥᱚᱨᱠᱟᱨᱤ ᱵᱷᱟᱴᱤ ᱵᱚᱱᱫᱚ ᱢᱮᱥᱮ, ᱦᱤᱢᱢᱚᱛ ᱵᱟᱞᱟᱝ ᱢᱮᱛᱟᱢᱟ᱾ ᱥᱚᱨᱠᱟᱨᱤ ᱵᱷᱟᱴᱤ? ᱦᱳᱭ, ᱟᱨᱟᱜ ᱯᱟᱹᱣᱨᱟᱹ ᱵᱚᱱᱫᱚᱭ ᱢᱮ᱾ ᱟᱨᱟᱜ ᱯᱟᱹᱣᱨᱟᱹ ᱵᱚᱱᱫᱚᱭ ᱢᱮ᱾ ᱟᱢ ᱦᱚᱲᱟᱜ ᱚᱨᱛᱷᱚᱱᱳᱭᱛᱤᱠ ᱥᱚᱨᱠᱟᱨᱤ ᱵᱷᱟᱴᱤ ᱫᱚ ᱚᱸᱰᱮ ᱡᱮᱢᱚᱱ ᱟᱵᱚ ᱫᱚ ᱵᱟᱵᱚᱱ ᱟᱸᱡᱚᱢ ᱢᱮ, ᱵᱚᱠᱟ ᱞᱮᱠᱟᱢ ᱛᱷᱩᱛᱤ ᱠᱟᱱᱟ᱾ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱡᱚᱠᱷᱚᱱ ᱠᱚ ᱵᱟᱯᱞᱟᱜ ᱠᱟᱱᱟ, ᱤᱝᱞᱤᱥ ᱯᱟᱹᱣᱨᱟᱹ ᱯᱮ ᱤᱫᱤᱭᱟᱠᱚ ᱠᱟᱱᱟ ᱯᱮᱴᱤ ᱯᱮᱴᱤ, ᱚᱱᱟ ᱛᱮᱫᱚ ᱵᱟᱹᱲᱤᱡ ᱵᱟᱝ ᱦᱩᱭ ᱞᱮᱱᱟ? ᱟᱨ ᱦᱟᱺᱰᱤ ᱪᱚᱰᱚᱨ ᱛᱮ ᱵᱟᱹᱲᱤᱡ ᱦᱩᱭᱱᱟ? ᱚᱠᱟ ᱨᱮᱠᱚ ᱤᱫᱤᱭᱮᱫ ᱠᱚᱣᱟ? ᱟᱢ ᱜᱮᱢ ᱵᱟᱯᱞᱟ ᱟᱠᱟᱱᱟ, ᱟᱢᱟᱜ ᱨᱮᱜᱮ ᱦᱩᱭ ᱠᱟᱱᱟ᱾ ᱩᱠᱩᱨ, ᱤᱧ ᱫᱚ ᱵᱟᱹᱧ ᱟᱹᱜᱩ ᱟᱠᱟᱫ ᱠᱚᱣᱟ᱾ ᱵᱟᱢ ᱵᱟᱲᱟᱭᱟ? ᱟᱨ ᱩᱱᱟᱹᱜ ᱯᱮ ᱵᱩᱞ ᱮᱱ ᱫᱚ, ᱤᱧᱤᱧ ᱪᱟᱞᱟᱣ ᱞᱮᱱ ᱫᱚ᱾ ᱩᱱᱟᱹᱜ ᱠᱟᱭᱫᱟ ᱫᱚ ᱵᱟᱢ ᱨᱚᱲ ᱠᱟᱱᱟ, ᱟᱯᱮ ᱯᱟᱨᱜᱟᱱᱟ ᱠᱚ ᱮᱠᱮᱱ ᱵᱚᱠᱟ ᱪᱚᱛᱟ ᱞᱮᱠᱟᱢ ᱨᱚᱲ ᱠᱟᱱᱟ, ᱵᱩᱡᱷᱟᱹᱣ ᱠᱮᱫᱟᱢ? ᱦᱮᱸ? ᱨᱚᱲ ᱜᱤᱰᱤ ᱠᱟᱜᱼᱟ ᱯᱮ᱾ ᱟᱢ ᱫᱚ ᱢᱚᱪᱟ ᱛᱮᱫᱚ ᱵᱟᱢ ᱨᱚᱲ ᱮᱫᱟ᱾ ᱚᱱᱮ ᱫᱚᱨᱠᱟᱨ ᱠᱟᱱᱟ ᱯᱮ ᱮᱠᱷᱮᱱ ᱟᱢ ᱡᱮᱢᱚᱱ ᱧᱮᱞ ᱤᱫᱤ ᱞᱮᱠᱟ ᱤᱧ ᱵᱟᱯᱞᱟ ᱨᱮ ᱠᱟᱛᱮ ᱯᱟᱹᱣᱨᱟᱹᱧ ᱮᱢᱟ ᱠᱚ, ᱰᱨᱟᱢ ᱰᱨᱟᱢ ᱯᱟᱹᱣᱨᱟᱹᱧ ᱟᱹᱜᱩᱣᱟᱜ ᱠᱚᱣᱟ᱾ ᱟᱫᱚ ᱠᱩᱞᱤ ᱠᱚᱢ ᱥᱮ ᱭᱟ, ᱤᱝᱞᱤᱥ ᱯᱟᱹᱣᱨᱟᱹ ᱢᱤᱫ ᱫᱤᱱ ᱟᱸᱡᱚᱢ ᱢᱮ, ᱤᱝᱞᱤᱥ ᱯᱟᱹᱣᱨᱟᱹ ᱱᱤᱭᱮ ᱢᱤᱫ ᱫᱤᱱ ᱦᱚᱸ ᱵᱤᱨᱳᱫᱷ ᱵᱟᱭ ᱩᱰᱩᱠ ᱞᱮᱱᱟ᱾ ᱦᱟᱴ ᱯᱟᱛᱟ ᱨᱮ ᱩᱱᱟᱹᱜ ᱯᱟᱹᱣᱨᱟᱹ ᱟᱹᱠᱷᱨᱤᱧᱚᱜ ᱠᱟᱱᱟ, ᱫᱟᱞ ᱨᱟᱹᱯᱩᱫ ᱯᱮ ᱥᱮ ᱢᱟ᱾ ᱵᱟᱹᱧ ᱢᱮᱛᱟ ᱯᱮᱭᱟ ᱥᱮᱸᱜᱮᱞ ᱵᱚᱱ ᱢᱟ, ᱫᱟᱞ ᱨᱟᱹᱯᱩᱫ ᱯᱮ ᱢᱟ᱾ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱨᱮᱱ ᱠᱩᱲᱤ ᱠᱚ ᱦᱟᱴ ᱯᱟᱛᱟ ᱨᱮ ᱦᱟᱺᱰᱤ ᱠᱚ ᱟᱹᱠᱷᱨᱤᱧ ᱫᱟ, ᱱᱚᱣᱟ ᱤᱧᱤᱧ ᱧᱮᱞ ᱟᱠᱟᱫᱟ, ᱤᱭᱟᱹ ᱨᱤᱧ ᱧᱮᱞ ᱟᱠᱟᱫᱟ᱾ ᱦᱮᱸ, ᱟᱹᱠᱷᱨᱤᱧ ᱫᱟ ᱠᱚ᱾ ᱚᱠᱟᱨᱮ ᱧᱮᱞ ᱠᱟᱫᱟ? ᱟᱢ ᱡᱩᱫᱤ ᱚᱱᱟ ᱨᱮᱱᱟᱜ ᱠᱷᱚᱵᱚᱨ ᱛᱚᱛᱛᱷᱚ ᱟᱨ ᱵᱮᱥᱤ ᱵᱟᱰᱟᱭ ᱥᱟᱱᱟ ᱢᱮᱭᱟ, ᱤᱧ ᱛᱚ ᱚᱱᱟᱛᱤᱧ ᱞᱟᱹᱭᱟᱢ ᱠᱟᱱᱟ, ᱡᱟᱦᱟᱸ ᱛᱤᱱᱟᱹᱜ ᱥᱟᱹᱨᱤ ᱫᱷᱚᱨᱚᱢ ᱧᱩᱛᱩᱢ ᱛᱮ ᱡᱟᱦᱟᱸ ᱛᱤᱱᱟᱹᱜ ᱩᱱᱠᱩ ᱵᱟᱸᱰᱚᱜ ᱦᱮᱱᱟᱜ ᱠᱚᱣᱟ ᱵᱟᱝ, ᱥᱟᱱᱛᱟᱲ, ᱡᱚᱛᱚ ᱦᱚᱲ ᱦᱟᱴ ᱨᱮ, ᱵᱟᱡᱟᱨ ᱨᱮ, ᱵᱚᱞ ᱠᱷᱮᱞ ᱴᱟᱺᱰᱤ ᱨᱮ, ᱡᱚᱛᱚ ᱦᱚᱲ ᱮᱠᱷᱮᱱ ᱥᱟᱹᱨᱤ ᱫᱷᱚᱨᱚᱢ᱾ ᱟᱯᱮ ᱨᱮᱱ ᱢᱟᱹᱭᱡᱩ ᱠᱚ ᱟᱹᱠᱷᱨᱤᱧᱮᱫ ᱫᱚᱭᱟ, ᱟᱯᱮ ᱨᱮᱱ ᱢᱟᱹᱭᱡᱩ ᱠᱚ ᱟᱞᱮ ᱨᱮᱱ ᱫᱚ ᱵᱟᱠᱚ ᱟᱹᱠᱷᱨᱤᱧ ᱫᱟ᱾ ᱱᱤᱛᱚᱜ ᱫᱷᱟᱹᱵᱤᱡ ᱛᱮ ᱟᱞᱮ ᱨᱮᱱ ᱡᱟᱦᱟᱸ ᱛᱤᱱᱟᱹᱜ ᱠᱚᱨᱢᱤ ᱠᱚ ᱦᱮᱱᱟᱜ ᱞᱮᱭᱟ, ᱯᱩᱨᱟᱹ ᱚᱠᱚᱭ ᱨᱮᱱ ᱦᱚᱸ ᱵᱟᱢ ᱩᱫᱩᱜ ᱫᱟᱲᱮᱭᱟᱠᱚᱣᱟ᱾ ᱪᱮᱫ ᱵᱟᱠᱚ ᱟᱹᱠᱷᱨᱤᱧ ᱫᱟ? ᱮᱭ, ᱟᱸᱡᱚᱢ ᱢᱮ, ᱜᱟᱹᱨᱩ ᱰᱩᱵᱟᱹ ᱨᱮᱭᱟᱜ ᱟᱯᱮ ᱨᱮᱱ ᱤᱭᱟᱹ ᱢᱮᱱᱟᱜ ᱠᱚᱣᱟ, ᱦᱟᱺᱰᱤ ᱢᱟᱛᱠᱚᱢ ᱨᱮᱭᱟᱜ ᱵᱷᱟᱹᱴᱤ ᱠᱟᱱ ᱚᱸᱰᱮ᱾ ᱮᱭᱟ, ᱜᱟᱹᱨᱩ ᱰᱩᱵᱟᱹ ᱨᱮᱦᱚᱸ ᱢᱤᱫ ᱵᱟᱨᱭᱟ ᱩᱱᱠᱩ ᱦᱮᱱᱟᱜ ᱠᱚᱣᱟ, ᱟᱯᱮ ᱨᱮᱱ ᱪᱤᱞᱤ ᱢᱮᱱᱟᱜ ᱠᱚᱣᱟ ᱚᱸᱰᱮ? ᱥᱟᱹᱨᱤ ᱫᱷᱚᱨᱚᱢ ᱨᱮ ᱦᱮᱱᱟᱜ ᱠᱚ ᱛᱟᱯᱮᱭᱟ᱾ ᱥᱟᱹᱨᱤ ᱫᱷᱚᱨᱚᱢ ᱨᱮ ᱪᱮᱫᱟᱜ ᱵᱟᱭ ᱪᱮᱫ ᱮᱫᱟ ᱩᱱᱤ? ᱦᱚᱲ ᱠᱟᱱᱟ ᱯᱮ, ᱥᱟᱶᱛᱟ ᱟᱹᱠᱷᱨᱤᱧ ᱠᱟᱛᱮ ᱯᱮ ᱡᱚᱡᱚᱢ ᱠᱟᱱᱟ᱾ ᱥᱟᱶᱛᱟ ᱨᱮᱱ ᱦᱚᱲᱟᱜ ᱢᱟᱭᱟᱝ ᱨᱚᱰᱚᱡ ᱠᱟᱛᱮ ᱥᱟᱶᱛᱟ ᱫᱚ ᱟᱯᱮ ᱯᱮ ᱟᱹᱠᱷᱨᱤᱧ ᱮᱫᱟ, ᱵᱚᱫᱱᱟᱢ ᱟᱠᱟᱫᱟ ᱯᱮ ᱟᱯᱮ, ᱵᱩᱡᱽ ᱠᱮᱫᱟᱢ ᱥᱮ? ᱥᱟᱠ ᱫᱤᱭᱮ ᱢᱟᱪᱷ ᱰᱷᱟᱠᱟ ᱡᱟᱭ ᱱᱟ, ᱡᱟᱦᱟᱸ ᱛᱤᱱᱟᱹᱜ ᱤᱭᱟᱹ ᱪᱮᱥᱴᱟᱭ ᱯᱮ, ᱥᱳᱥᱟᱞ ᱢᱤᱰᱤᱭᱟ ᱨᱮ ᱵᱤᱵᱷᱤᱱᱱᱚ ᱵᱷᱤᱰᱤᱭᱳ ᱦᱮᱡ ᱟᱠᱟᱱᱟ, ᱯᱨᱚᱠᱨᱤᱛᱚ ᱛᱚᱛᱛᱷᱚ ᱦᱮᱡ ᱟᱠᱟᱱᱟ ᱱᱤᱛᱚᱜ ᱫᱚ᱾ ᱡᱟᱦᱟᱸ ᱛᱤᱱᱟᱹᱜ ᱚᱱᱟ ᱠᱚᱫᱚ ᱡᱚᱛᱚ ᱯᱷᱟᱞᱛᱩ ᱠᱟᱱᱟ, ᱱᱩᱠᱩ ᱡᱚᱛᱚ ᱮᱠᱷᱮᱱ ᱟᱹᱫᱤᱵᱟᱹᱥᱤ ᱥᱮᱸᱜᱮᱞ ᱚᱵᱷᱤᱡᱟᱱ ᱵᱤᱨᱳᱫᱷᱤ ᱠᱟᱱᱟ ᱠᱚ, ᱮᱠᱷᱮᱱ ᱚᱱᱟ ᱠᱚ ᱯᱟᱨᱜᱟᱱᱟ ᱢᱚᱦᱚᱞ ᱨᱮᱱ ᱡᱟᱦᱟᱸ ᱛᱤᱱᱟᱹᱜ ᱠᱟᱱᱟ ᱠᱚ, ᱩᱱᱠᱩ ᱠᱚ ᱚᱱᱟ ᱠᱚ ᱯᱨᱚᱪᱟᱨ ᱮᱫᱟ ᱠᱚ᱾ ᱥᱟᱞᱠᱷᱟᱱᱮ ᱨᱚᱲ ᱠᱟᱫᱟ, ᱚᱱᱟ ᱵᱟᱢ ᱥᱤᱠᱟᱹᱨ ᱮᱫᱟ᱾ ᱛᱟᱦᱞᱮ ᱟᱯᱮ ᱫᱚ ᱢᱤᱫᱴᱟᱝ ᱦᱚᱲ ᱯᱮ ᱜᱚᱡᱮ ᱨᱮᱦᱚᱸ ᱯᱮ ᱚᱥᱤᱠᱟᱹᱨᱟ, ᱱᱚᱣᱟ ᱫᱚ ᱟᱞᱮᱭᱟᱜ ᱠᱞᱤᱭᱟᱨ ᱠᱟᱱᱟ ᱢᱤᱫᱴᱮᱡ᱾ ᱟᱯᱮ ᱚᱥᱤᱠᱟᱹᱨ ᱯᱟᱹᱨᱠᱟᱹᱣ ᱦᱚᱲ ᱠᱟᱱᱟ ᱯᱮ᱾ ᱟᱯᱮ ᱡᱟᱦᱟᱸ ᱟᱹᱫᱤᱵᱟᱹᱥᱤ, ᱡᱟᱦᱟᱸ ᱚᱱᱟ ᱥᱮᱸᱜᱮᱞ ᱚᱵᱷᱤᱡᱟᱱ ᱢᱮᱱᱟᱜ ᱯᱮᱭᱟ, ᱱᱚᱣᱟ ᱫᱚ ᱥᱟᱱᱛᱟᱲ ᱥᱟᱶᱛᱟ ᱨᱮ ᱥᱩᱫᱷᱩ ᱥᱟᱱᱛᱟᱲ ᱠᱚ ᱛᱟᱞᱟᱨᱮ ᱚᱠᱟ ᱠᱟᱛᱮ ᱴᱟᱠᱟ ᱩᱰᱩᱠ ᱦᱩᱭᱩᱜᱼᱟ, ᱱᱚᱣᱟ ᱢᱤᱫᱴᱟᱝ ᱯᱟᱱᱛᱷᱟ ᱠᱟᱱ ᱛᱟᱯᱮᱭᱟ᱾ ᱵᱩᱡᱷᱟᱹᱣ? ᱮᱴᱟᱜ ᱠᱤᱪᱷᱩ ᱫᱷᱟᱱᱫᱟ ᱫᱚ ᱵᱟᱹᱱᱩᱜ ᱛᱟᱯᱮᱭᱟ᱾ ᱥᱚᱢᱟᱡᱽ ᱞᱟᱹᱜᱤᱫ ᱛᱮ ᱡᱩᱫᱤ ᱩᱱᱟᱹᱜ ᱩᱭᱦᱟᱹᱨ ᱢᱮᱱᱟᱜ ᱛᱟᱯᱮᱭᱟ, ᱰᱮᱣᱪᱟ ᱯᱟᱪᱟᱢᱤ ᱞᱟᱹᱜᱤᱫ ᱯᱮ ᱨᱚᱲ ᱠᱮᱭᱟ, ᱟᱡᱚᱫᱤᱭᱟᱹ ᱞᱟᱹᱜᱤᱫ ᱯᱮ ᱨᱚᱲ ᱠᱮᱭᱟ᱾ ᱱᱚᱛᱮ ᱫᱚ ᱥᱞᱳᱜᱟᱱ ᱪᱮᱛᱟᱱ ᱨᱮᱯᱮ ᱚᱞ ᱠᱟᱜᱼᱟ, ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ᱾ ᱵᱚᱠᱟᱪᱚᱫᱟ᱾ ᱪᱮᱫ ᱯᱮ ᱪᱷᱩᱲᱟᱹᱣ ᱮᱫᱟ? ᱟᱡᱚᱫᱤᱭᱟᱹ ᱟᱪᱪᱷᱟ, ᱟᱯᱮ ᱫᱚ ᱩᱠᱩᱨ ᱯᱮ ᱦᱮᱞᱟᱣ ᱞᱮᱱᱟ ᱵᱚᱠᱟᱪᱚᱫᱟ? ᱟᱯᱮ ᱡᱚᱠᱷᱚᱱ ᱚᱸᱰᱮ ᱪᱷᱟᱯᱨᱟ ᱨᱮ ᱜᱷᱚᱴᱚᱱᱟ ᱦᱩᱭ ᱞᱮᱱᱟ, ᱯᱮ ᱨᱚᱲ ᱠᱟᱫᱟ? ᱜᱷᱚᱴᱚᱱᱟ ᱫᱚ ᱱᱤᱛᱚᱜ ᱨᱮᱱᱟᱜ ᱜᱷᱚᱴᱚᱱᱟ ᱫᱚ ᱵᱟᱝ ᱠᱟᱱᱟ ᱥᱮ, ᱮᱠᱷᱚᱱ ᱱᱚᱣᱟ ᱨᱮᱱᱟᱜ ᱜᱷᱚᱴᱚᱱᱟ ᱢᱚᱴᱟᱢᱩᱴᱤ 5-7 ᱢᱟᱹᱦᱱᱟᱹ ᱦᱩᱭᱩᱜ ᱠᱟᱱᱟ᱾ ᱟᱯᱮ ᱪᱮᱫᱟᱜ ᱵᱟᱯᱮ ᱥᱮᱴᱮᱨ ᱞᱮᱱᱟ? ᱟᱪᱪᱷᱟ, ᱨᱳᱢᱟᱱ, ᱮᱭ ᱫᱤᱞᱤᱯ ᱵᱟᱹᱵᱩ, ᱟᱨ ᱮᱠᱴᱩ, ᱠᱚᱭᱮᱠ ᱥᱮᱠᱮᱱᱰ᱾ 8 ᱟᱜᱚᱥᱴ, 8 ᱥᱮᱯᱴᱮᱢᱵᱚᱨ, 8 ᱥᱮᱯᱴᱮᱢᱵᱚᱨ᱾ ᱠᱚᱭᱚᱜ ᱠᱟᱜ ᱛᱟᱦᱮᱸ ᱫᱚᱯᱮ ᱛᱚᱠᱷᱚᱱ ᱫᱚ ᱟᱯᱮ ᱫᱚ᱾ ᱛᱩᱭᱩ ᱞᱮᱠᱟ ᱯᱮ ᱠᱚᱭᱚᱜ ᱠᱟᱜ ᱛᱟᱦᱮᱸ ᱫᱚ ᱟᱯᱮ᱾ 1 ᱥᱮᱠᱮᱱᱰ ᱟᱸᱡᱚᱢ ᱢᱮ, 1 ᱥᱮᱠᱮᱱᱰ ᱟᱸᱡᱚᱢ ᱢᱮ᱾ 8 ᱥᱮᱯᱴᱮᱢᱵᱚᱨ ᱯᱩᱨᱩᱞᱤᱭᱟᱹ DFO ᱜᱷᱮᱨᱟᱣ ᱦᱩᱭᱩᱜ ᱠᱟᱱᱟ, ᱚᱸᱰᱮ ᱪᱟᱞᱟᱜ ᱢᱮ, ᱧᱟᱯᱟᱢ ᱢᱮ, ᱨᱚᱯᱚᱲ ᱢᱮ᱾ 8 ᱥᱮᱯᱴᱮᱢᱵᱚᱨ᱾ ᱜᱷᱮᱨᱟᱣ ᱪᱮᱫ ᱯᱮ ᱪᱤᱠᱟᱹᱭᱟ? ᱪᱮᱫ ᱢᱮᱱᱟᱜ ᱛᱟᱯᱮᱭᱟ? ᱚᱸᱰᱮ ᱯᱷᱮᱥ ᱴᱩ ᱯᱷᱮᱥ ᱨᱚᱯᱚᱲ ᱢᱮ, ᱪᱮᱫ ᱞᱮ ᱪᱤᱠᱟᱹᱭᱟ ᱵᱟᱞᱮ, ᱟᱢ ᱥᱟᱶ ᱫᱚ, ᱩᱱᱤᱭᱟᱜ ᱫᱚ ᱪᱮᱫ ᱞᱮ ᱪᱤᱠᱟᱹᱭᱟ ᱵᱟᱞᱮ ᱪᱤᱠᱟᱹᱭᱟ ᱯᱚᱨᱮ ᱠᱟᱛᱷᱟ, ᱟᱢ ᱥᱟᱶ ᱨᱚᱯᱚᱲ ᱦᱩᱭᱩᱜᱼᱟ ᱚᱸᱰᱮ᱾ ᱚᱱᱟᱛᱮᱧ ᱞᱟᱹᱭᱟᱢ ᱠᱟᱱᱟ ᱥᱮ, ᱟᱯᱮ ᱡᱮ ᱱᱤᱛᱚᱜ DM ᱯᱮ ᱜᱷᱮᱨᱟᱣᱮᱭᱟ ᱯᱩᱨᱩᱞᱤᱭᱟᱹ ᱨᱮ, ᱟᱢ ᱥᱟᱶ ᱚᱱᱟ ᱞᱟᱦᱟ ᱨᱮ ᱨᱚᱯᱚᱲᱟ᱾ ᱯᱮ ᱜᱷᱮᱨᱟᱣ ᱠᱟᱫᱮᱭᱟ, ᱵᱞᱚᱠ ᱯᱮ ᱜᱷᱮᱨᱟᱣ ᱠᱟᱫᱟ, ᱟᱡᱚᱫᱤᱭᱟᱹ ᱠᱚᱨᱮ ᱜᱚᱴᱟ ᱯᱮ ᱨᱮᱞᱤ ᱠᱟᱫᱟ, ᱪᱮᱫ ᱞᱟᱵᱷ ᱦᱩᱭ ᱠᱟᱱᱟ? ᱟᱯᱮ ᱫᱚ, ᱟᱪᱪᱷᱟ, ᱚᱱᱟ ᱫᱚ ᱵᱟᱫ ᱠᱟᱜ ᱢᱮ ᱥᱮᱭᱟ, DFO ᱜᱷᱮᱨᱟᱣ ᱫᱚ ᱵᱟᱫ ᱠᱟᱜ ᱢᱮ᱾ ᱥᱟᱶᱛᱮ ᱚᱱᱟ ᱟᱱᱫᱳᱞᱚᱱ ᱠᱷᱟᱹᱛᱤᱨ ᱛᱮ ᱢᱚᱢᱚᱛᱟ ᱥᱟᱶᱛᱮ ᱚᱱᱟ ᱫᱚ ᱵᱟᱫ ᱠᱟᱜ ᱢᱮ ᱥᱮ᱾ ᱟᱨ ᱱᱚᱣᱟ ᱟᱡᱚᱫᱤᱭᱟᱹ ᱵᱟᱝ ᱵᱟᱧᱪᱟᱜ ᱠᱟᱱᱟ ᱪᱮᱫᱟᱜ? ᱟᱢ ᱫᱚ ᱚᱱᱟ ᱫᱚ ᱵᱟᱫ ᱠᱟᱜ ᱢᱮ ᱥᱮ᱾ ᱟᱢ ᱟᱨ ᱤᱧ ᱞᱟᱝ ᱨᱚᱯᱚᱲᱟ ᱮᱱ ᱦᱤᱞᱳᱜ 8 ᱥᱮᱯᱴᱮᱢᱵᱚᱨ ᱯᱩᱨᱩᱞᱤᱭᱟᱹ DFO office ᱥᱟᱢᱟᱝ ᱨᱮ᱾ ᱟᱨ ᱤᱧ ᱛᱮᱞᱟᱝ ᱨᱚᱯᱚᱲᱟ᱾ ᱟᱸᱡᱚᱢ ᱢᱮ, ᱚᱱᱟ ᱫᱚ ᱡᱚᱛᱚ, ᱚᱱᱟ ᱫᱚ ᱢᱤᱫᱴᱟᱝ ᱯᱚᱞᱤᱴᱤᱠᱥ ᱯᱮ ᱪᱟᱹᱞᱩ ᱠᱟᱫᱟ᱾ ᱚᱱᱛᱮ ᱫᱚ ᱵᱟᱫ ᱠᱟᱜ, ᱚᱱᱟ ᱫᱚ ᱭᱟ ᱵᱟᱫ ᱠᱟᱜ ᱢᱮ ᱥᱮ᱾ ᱟᱨ ᱱᱚᱰᱮ ᱵᱮᱝᱜᱚᱞ ᱨᱮ ᱢᱚᱢᱚᱛᱟᱣᱟᱜ ᱡᱟᱸᱜᱟ ᱯᱮ ᱪᱟᱴᱚᱵ ᱮᱫᱟ, ᱯᱮ ᱟᱹᱜᱩᱭᱮᱫ ᱠᱚᱣᱟ ᱟᱨ TMC ᱟᱜ ᱥᱟᱯᱳᱨᱴ ᱨᱮᱯᱮ ᱮᱭᱟ, ᱵᱤᱦᱟᱨ ᱨᱮ ᱥᱚᱨᱠᱟᱨᱟᱜ ᱡᱟᱸᱜᱟ ᱯᱮ ᱪᱟᱴᱚᱵ ᱮᱫᱟ᱾ ᱦᱚᱸᱜᱼᱚ ᱱᱚᱝᱠᱟ ᱟᱯᱮᱭᱟᱜ ᱪᱚᱨᱤᱛᱨᱚ ᱠᱟᱱ ᱛᱟᱯᱮᱭᱟ᱾ ᱮᱭᱟ ᱦᱟᱹᱲᱩ, ᱚᱱᱟ ᱠᱟᱛᱷᱟ ᱫᱚ ᱵᱟᱫ ᱠᱟᱜ ᱢᱮ ᱥᱮ, ᱟᱢ ᱫᱚ ᱤᱧ ᱥᱟᱶ ᱨᱚᱯᱚᱲᱟ ᱛᱚ ᱚᱸᱰᱮ ᱯᱩᱨᱩᱞᱤᱭᱟᱹ ᱨᱮ᱾ ᱟᱢ ᱫᱚ ᱚᱱᱟ DFO ᱥᱮ ᱚᱡᱳᱫᱽᱫᱷᱟ ᱵᱟᱫ ᱠᱟᱜ ᱢᱮ ᱥᱮ, ᱟᱢ ᱫᱚ ᱤᱧ ᱥᱟᱶ ᱢᱩᱠᱷᱚ ᱢᱩᱠᱷᱤ ᱨᱚᱯᱚᱲᱟ ᱛᱚ ᱮᱱ ᱦᱤᱞᱳᱜ᱾ ᱯᱩᱨᱩᱞᱤᱭᱟᱹ ᱛᱚ ᱤᱧ ᱛᱤᱧ ᱢᱮᱛᱟᱢ ᱠᱟᱱᱟ, ᱤᱧᱟᱹᱜ ᱚᱲᱟᱜ ᱦᱤᱡᱩᱜ ᱢᱮ ᱛᱟᱦᱞᱮ᱾ ᱚᱲᱟᱜ ᱫᱚ ᱪᱮᱫ, ᱟᱢ ᱫᱚ ᱥᱟᱞᱠᱷᱟᱱ ᱟᱹᱜᱩᱭᱮᱢ ᱥᱮ ᱚᱸᱰᱮ ᱤᱧᱤᱧ ᱪᱟᱞᱟᱜ ᱠᱟᱱᱟ ᱮᱱ ᱦᱤᱞᱳᱜ ᱚᱱᱟ ᱯᱩᱨᱩᱞᱤᱭᱟᱹ ᱴᱟᱣᱩᱱ ᱨᱮ᱾